ᱜᱚᱢᱠᱮ ᱡᱚᱦᱟᱨ᱾ ᱦᱮᱸ, ᱡᱚᱦᱟᱨ᱾ ᱛᱮᱦᱮᱧᱟᱜ ᱥᱤᱸᱜᱟᱹᱲ ᱡᱩᱢ ᱨᱮᱵᱚ ᱥᱮᱞᱮᱫ ᱟᱠᱟᱱ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱜᱚᱢᱠᱮ ᱠᱚ ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱥᱚᱦᱚᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱛᱚ ᱤᱧ ᱥᱮᱫ ᱠᱷᱚᱱ ᱨᱤᱯᱳᱨᱴ ᱞᱮᱠᱟ ᱛᱮᱫᱚ ᱱᱚᱣᱟ ᱜᱮ, ᱱᱚᱜᱼᱚᱭ ᱡᱟᱦᱟᱸ ᱱᱤᱛᱚᱜ ᱟᱵᱚ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱱᱚᱣᱟ ᱡᱟᱦᱟᱸ ᱱᱟᱨᱟ, ᱱᱟᱨᱟ ᱫᱚ ᱤᱧᱟᱹᱜ ᱩᱭᱦᱟᱹᱨ ᱛᱮ ᱱᱟᱨᱟ ᱥᱩᱢᱩᱝ ᱫᱚ ᱵᱟᱝ, ᱱᱚᱣᱟ ᱫᱚ ᱢᱤᱫᱴᱮᱱ ᱵᱤᱪᱟᱹᱨ ᱠᱟᱱᱟ᱾ ᱟᱨ ᱱᱚᱣᱟ ᱵᱤᱪᱟᱹᱨ ᱛᱮ ᱥᱚᱢᱟᱡᱽ ᱨᱮ ᱜᱩᱞᱟᱢ ᱟᱠᱟᱱ ᱥᱚᱢᱟᱡᱽ ᱟᱡᱟᱫᱚᱜ ᱞᱟᱹᱜᱤᱫ ᱢᱤᱫᱴᱮᱱ ᱢᱟᱨᱟᱝ ᱵᱤᱪᱟᱹᱨ ᱠᱟᱱᱟ᱾ ᱟᱨ ᱱᱚᱣᱟ ᱵᱤᱪᱟᱹᱨ ᱞᱟᱹᱜᱤᱫ ᱛᱮ ᱱᱤᱛ ᱱᱟᱦᱟᱜ ᱜᱚᱴᱟ ᱜᱮ ᱟᱵᱚ ᱱᱚᱣᱟ ᱵᱚᱱ ᱚᱞᱮᱜᱼᱟ᱾ ᱟᱨ ᱚᱱᱟ ᱞᱮᱠᱟᱛᱮ ᱟᱞᱮ ᱟᱥᱟᱢ ᱨᱮᱦᱚᱸ ᱥᱟᱱᱟᱢ ᱵᱞᱚᱠ ᱠᱚᱢᱤᱴᱤ, ᱡᱤᱞᱟᱹ ᱠᱚᱢᱤᱴᱤ ᱠᱚ ᱱᱚᱣᱟ ᱱᱤᱨᱫᱮᱥ ᱟᱠᱟᱫ ᱠᱚᱣᱟ ᱡᱮ ᱯᱨᱚᱛᱮᱠᱴᱤ ᱚᱱᱠᱟᱱ ᱡᱟᱭᱜᱟ ᱨᱮ ᱚᱞᱚᱜ ᱢᱟ ᱡᱟᱦᱟᱸ ᱠᱚᱨᱮ ᱫᱚ ᱦᱚᱲ ᱠᱚ ᱥᱟᱸᱜᱮ ᱠᱚ ᱫᱟᱬᱟ ᱵᱟᱲᱟᱭᱟ, ᱧᱮᱞᱚᱜᱼᱟ, ᱵᱞᱚᱠ ᱚᱯᱷᱤᱥ ᱥᱩᱨ ᱵᱟ ᱵᱟᱥ ᱥᱴᱮᱱᱰ ᱥᱩᱨ, ᱦᱟᱭᱣᱮ ᱥᱩᱨ, ᱟᱨ ᱚᱱᱠᱟ ᱢᱤᱫ ᱵᱟᱨ ᱥᱩᱨ ᱥᱩᱨ ᱨᱮ ᱡᱩᱫᱤ ᱥᱠᱩᱞ ᱫᱮᱣᱟᱞ ᱮᱢᱟᱱ ᱠᱚ ᱛᱟᱦᱮᱱ ᱠᱷᱟᱱ ᱚᱱᱟ ᱠᱚᱨᱮ ᱦᱚᱸ, ᱟᱨ ᱦᱚᱨ ᱦᱚᱨ ᱛᱮᱦᱚᱸ ᱱᱚᱣᱟ ᱚᱞᱚᱜ ᱢᱟ, ᱡᱟᱦᱟᱸ ᱨᱮᱫᱚ ᱪᱟᱞᱟᱜ ᱦᱤᱡᱩᱜ ᱦᱚᱲ ᱥᱟᱸᱜᱮ ᱠᱚ ᱧᱮᱞ ᱫᱟᱲᱮᱭᱟᱜ ᱢᱟ᱾ ᱮᱸᱰᱮᱠᱷᱟᱱ ᱱᱚᱣᱟ ᱫᱚ ᱢᱤᱫᱴᱮᱱ ᱚᱱᱠᱟᱱ ᱵᱤᱪᱟᱹᱨ ᱠᱟᱱᱟ, ᱡᱟᱦᱟᱸ ᱵᱤᱪᱟᱹᱨ ᱛᱮᱫᱚ ᱛᱟᱹᱠᱤᱡᱚᱜ ᱜᱮᱭᱟᱭ, ᱢᱟᱱᱮ ᱡᱟᱦᱟᱱᱟᱜ ᱡᱤᱱᱤᱥ ᱜᱮ ᱚᱱᱮ ᱢᱤᱫᱴᱮᱱ ᱠᱚ ᱢᱮᱱᱟ ᱡᱮ ᱦᱟᱦᱟᱲᱟ ᱡᱤᱱᱤᱥ᱾ ᱛᱚ ᱦᱟᱦᱟᱲᱟ ᱡᱤᱱᱤᱥ ᱫᱚ ᱡᱟᱦᱟᱸᱭ ᱵᱮᱥᱛᱮ ᱵᱟᱭ ᱵᱟᱰᱟᱭ ᱨᱮᱦᱚᱸ ᱚᱸᱰᱮ ᱩᱱᱤ ᱥᱮᱴᱮᱨᱚᱜ ᱢᱟᱱᱮ ᱠᱩᱨᱩᱢᱩᱴᱩᱭᱟ, ᱪᱮᱫ ᱠᱟᱱᱟ ᱚᱱᱠᱟᱱ ᱡᱤᱱᱤᱥ ᱫᱚᱠᱚ ᱞᱟᱹᱭᱮᱫ ᱠᱟᱱᱟ᱾ ᱛᱚ ᱱᱚᱣᱟ ᱫᱚ ᱢᱤᱫᱴᱮᱱ ᱱᱚᱝᱠᱟᱱ ᱵᱤᱪᱟᱹᱨ ᱠᱟᱱᱟ, ᱟᱵᱚᱣᱟᱜ ᱱᱚᱣᱟ ᱥᱟᱱᱛᱟᱞ ᱥᱚᱢᱟᱡᱽ ᱟᱡᱟᱫᱚᱜ ᱞᱟᱹᱜᱤᱫ ᱵᱤᱪᱟᱹᱨ, ᱮᱠᱮᱱ ᱱᱟᱨᱟ ᱥᱩᱢᱩᱝ ᱫᱚ ᱵᱟᱝ ᱠᱟᱱᱟ᱾ ᱟᱫᱚ ᱱᱚᱣᱟᱛᱮ ᱱᱟᱦᱟᱜ ᱱᱚᱜᱼᱚᱭ ᱡᱮᱵᱚ ᱞᱟᱹᱭᱮᱫ ᱠᱚ ᱢᱤᱫ ᱵᱟᱨ ᱡᱟᱦᱟᱸᱭ ᱫᱚ ᱟᱠᱚᱣᱟᱜ ᱯᱮᱴ ᱯᱚᱨᱤᱵᱟᱨ ᱞᱟᱹᱜᱤᱫ ᱠᱚ ᱠᱟᱹᱢᱤ ᱠᱟᱱᱟ, ᱠᱩᱢᱵᱽᱲᱩ ᱡᱟᱢᱵᱽᱲᱳ ᱠᱟᱱᱟ ᱠᱚ, ᱩᱱᱠᱩ ᱠᱚ ᱩᱭᱦᱟᱹᱨᱮᱜᱼᱟ ᱱᱤᱛᱚᱜ ᱟᱞᱮᱭᱟᱜ ᱫᱚᱠᱟᱱ ᱫᱚ ᱵᱚᱱᱫᱚᱜ ᱜᱮᱭᱟ᱾ ᱮᱸᱰᱮᱠᱷᱟᱱ ᱤᱧᱟᱹᱜ ᱩᱭᱦᱟᱹᱨ ᱛᱮᱫᱚ 100% ᱨᱮ, ᱢᱟᱱᱮ ᱠᱚᱢ ᱥᱮ ᱠᱚᱢ 10% ᱜᱟᱱ ᱟᱛᱳ ᱨᱮᱫᱚ ᱱᱚᱣᱟ ᱠᱚ ᱪᱮᱛᱟᱱ ᱨᱮ ᱢᱤᱫ ᱵᱟᱨ ᱡᱟᱭᱜᱟ ᱨᱮ ᱡᱟᱹᱨᱩᱲ ᱟᱵᱚ ᱛᱤᱸᱜᱩ ᱜᱟᱸᱰᱮ ᱵᱚ ᱧᱟᱢ ᱫᱟᱲᱮᱭᱟᱜᱼᱟ᱾ ᱪᱮᱫᱟᱜ? ᱟᱵᱚᱣᱟᱜ ᱱᱚᱣᱟ ᱵᱤᱪᱟᱹᱨ ᱨᱮᱭᱟᱜ ᱩᱫᱽᱫᱮᱥᱥᱚ ᱫᱚ ᱡᱚᱛᱚ ᱴᱷᱤᱠ ᱜᱮᱭᱟ᱾ ᱟᱵᱚ ᱡᱟᱦᱟᱸ ᱵᱚᱱ ᱞᱟᱹᱭᱮᱫ ᱠᱟᱱᱟ, ᱩᱫᱽᱫᱮᱥᱥᱚ ᱛᱮᱵᱚ ᱠᱟᱹᱢᱤ ᱠᱟᱱᱟ, ᱚᱱᱟ ᱦᱚᱸ ᱴᱷᱤᱠ ᱜᱮᱭᱟ᱾ ᱤᱠᱷᱟᱹᱱ ᱱᱩᱠᱩ ᱫᱚ ᱮᱴᱟᱜ ᱦᱚᱲ ᱮᱴᱟᱜ ᱠᱷᱚᱡ ᱯᱤᱱ ᱠᱚ ᱢᱟᱨᱟᱣ ᱟᱠᱟᱫ ᱠᱚᱣᱟ᱾ ᱟᱨ ᱚᱱᱟᱛᱮ ᱟᱞᱮ ᱫᱚ ᱪᱮᱫ ᱦᱚᱸ ᱵᱟᱞᱮ ᱟᱸᱡᱚᱢᱟ, ᱢᱩᱴᱷᱟᱹ ᱛᱮ ᱥᱮᱸᱜᱮᱞ ᱱᱚᱰᱮ ᱟᱞᱚᱯᱮ ᱵᱚᱞᱚᱜᱼᱟ᱾ ᱠᱤᱱᱛᱩ 90% ᱟᱛᱳ ᱨᱮᱫᱚ ᱱᱚᱣᱟ ᱵᱟᱠᱚ ᱵᱤᱨᱳᱫᱷ ᱫᱟᱲᱮᱭᱟᱵᱚᱱᱟ᱾ ᱱᱚᱣᱟ ᱵᱚᱱ ᱥᱮᱴᱮᱨ ᱫᱟᱲᱮᱭᱟᱜ ᱜᱮᱭᱟ᱾ ᱟᱨ ᱱᱤᱛ ᱫᱚ ᱚᱞ ᱯᱟᱲᱦᱟᱣ ᱡᱩᱜᱽ ᱠᱟᱱᱟ, ᱮᱸᱰᱮᱠᱷᱟᱱ ᱱᱚᱣᱟ ᱵᱤᱪᱟᱹᱨ ᱛᱮ ᱜᱚᱴᱟ ᱴᱟᱺᱰᱤ ᱥᱮᱴᱮᱨᱚᱜ ᱜᱮᱭᱟ᱾ ᱟᱫᱚ ᱚᱱᱠᱟ ᱱᱚᱡᱚᱨ ᱛᱮ ᱤᱧ ᱫᱚ ᱱᱚᱣᱟ ᱤᱧ ᱧᱮᱞ ᱧᱟᱢᱮᱫ ᱠᱟᱱᱟ᱾ ᱪᱮᱫᱟᱜ ᱥᱮ ᱡᱟᱦᱟᱸ ᱨᱮᱠᱚ ᱢᱮᱱᱟ ᱵᱚᱞᱮ ᱢᱤᱫ ᱵᱟᱨ ᱠᱟᱛᱷᱟ, ᱵᱚᱸᱜᱟ ᱠᱚ ᱛᱟᱦᱮᱱ ᱠᱷᱟᱡ ᱵᱷᱩᱛ ᱦᱚᱸᱠᱚ ᱛᱟᱦᱮᱱ ᱜᱮᱭᱟ᱾ ᱛᱚ ᱢᱚᱡᱽ ᱦᱚᱲ ᱠᱚ ᱛᱟᱦᱮᱱ ᱠᱷᱟᱡ ᱵᱟᱹᱲᱤᱡ ᱦᱚᱲ ᱢᱟᱠᱚ ᱛᱟᱦᱮᱱ ᱜᱮᱭᱟ᱾ ᱮᱸᱰᱮᱠᱷᱟᱱ ᱯᱩᱨᱟᱹ ᱛᱮ ᱵᱟᱹᱲᱤᱡ ᱵᱟᱝ ᱦᱩᱭᱩᱜᱼᱟ, ᱚᱱᱠᱟ ᱦᱚᱸ ᱵᱟᱭ ᱦᱩᱭᱩᱜ ᱜᱮᱭᱟ᱾ ᱞᱮᱠᱤᱱ ᱚᱱᱟ ᱵᱟᱹᱲᱤᱡ ᱛᱮ ᱱᱮᱜᱮᱴᱤᱵᱷ ᱫᱚ ᱵᱟᱭ ᱦᱩᱭᱩᱜᱼᱟ, ᱯᱚᱡᱤᱴᱤᱵᱷ ᱜᱮ᱾ ᱡᱟᱦᱟᱸ ᱛᱤᱱᱟᱹᱜ ᱩᱱᱠᱩ ᱠᱚ ᱵᱤᱨᱳᱫᱷ ᱨᱮᱦᱚᱸ ᱵᱤᱪᱟᱹᱨ ᱫᱚ ᱥᱮᱴᱮᱨᱟᱜ ᱠᱚᱣᱟ ᱡᱮ, ᱟᱨᱮ ᱥᱮᱸᱜᱮᱞ ᱵᱟᱞᱟ ᱢᱟᱠᱚ ᱢᱮᱱᱮᱫ ᱠᱟᱱᱟ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱮᱫ ᱠᱚᱫᱚ᱾ ᱟᱹᱰᱤ ᱢᱩᱥᱠᱤᱞ ᱨᱮᱭᱟᱜ ᱠᱟᱛᱷᱟ᱾ ᱢᱟᱱᱮ ᱵᱟᱭ ᱨᱚᱲ ᱨᱮᱦᱚᱸ ᱩᱱᱤ ᱚᱱᱛᱚᱨ ᱫᱚᱭ ᱨᱚᱲ ᱛᱟᱭᱟ, ᱚᱱᱠᱟᱱ ᱵᱤᱪᱟᱹᱨ ᱠᱟᱱᱟ ᱱᱚᱣᱟ ᱫᱚ᱾ ᱟᱫᱚ ᱱᱚᱣᱟᱛᱮ ᱩᱱᱠᱩᱣᱟᱜ ᱚᱱᱛᱚᱨ ᱡᱤᱣᱤ ᱨᱮ ᱦᱩᱲᱩᱝᱚᱜ ᱞᱟᱹᱠᱛᱤ ᱜᱮᱭᱟ᱾ ᱮᱸᱰᱮᱠᱷᱟᱱ ᱡᱟᱦᱟᱸ ᱛᱤᱱᱟᱹᱜ ᱟᱵᱚ ᱵᱚ ᱠᱟᱹᱢᱤ ᱟᱹᱜᱩ ᱟᱠᱟᱫ ᱥᱟᱦᱮᱵᱟᱜ ᱱᱮᱛᱨᱤᱛᱛᱚ ᱨᱮ, ᱱᱚᱣᱟ ᱠᱚ ᱡᱤᱱᱤᱥ ᱢᱤᱫ ᱯᱨᱚᱠᱟᱨ ᱛᱮ ᱡᱩᱫᱤ ᱡᱟᱦᱟᱸᱭ ᱧᱮᱞᱟ, ᱮᱸᱰᱮᱠᱷᱟᱱ ᱩᱱᱤ ᱫᱚ ᱱᱚᱝᱠᱟ ᱦᱚᱸᱭ ᱟᱴᱠᱟᱨᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱥᱚᱢᱟᱡᱽ ᱯᱤᱪᱷᱮ ᱨᱮᱜᱮ ᱞᱟᱜᱟᱣ ᱟᱠᱟᱱᱟ, ᱟᱨ ᱱᱚᱰᱮ ᱜᱮ ᱟᱹᱣᱲᱤ ᱥᱟᱹᱣᱲᱤ ᱪᱮᱫ ᱠᱚᱪᱚ ᱦᱟᱱᱟ ᱱᱟᱣᱟᱭ ᱪᱮᱠᱟ ᱵᱟᱲᱟᱭᱮᱫ ᱠᱟᱱᱟ᱾ ᱢᱟᱱᱮ ᱢᱟᱨᱮ ᱩᱭᱦᱟᱹᱨ ᱢᱟᱨᱮ ᱵᱤᱪᱟᱹᱨᱟᱱ ᱦᱚᱲ, ᱚᱱᱠᱟᱱᱟᱜ ᱩᱱᱠᱩ ᱢᱤᱫᱴᱮᱱ ᱱᱮᱜᱮᱴᱤᱵᱷ ᱛᱷᱤᱝ ᱠᱚ ᱟᱹᱜᱩ ᱫᱟᱲᱮᱭᱟᱜ ᱜᱮᱭᱟ᱾ ᱞᱮᱠᱤᱱ ᱚᱱᱟ ᱱᱮᱜᱮᱴᱤᱵᱷ ᱛᱷᱤᱝ ᱫᱚ ᱯᱚᱡᱤᱴᱤᱵᱷ ᱨᱮ ᱵᱚᱫᱚᱞᱚᱜ ᱠᱟᱱᱟ᱾ ᱟᱵᱚ ᱚᱱᱟ ᱫᱚ ᱠᱟᱹᱢᱤ ᱠᱟᱛᱮ ᱯᱨᱚᱢᱟᱱ ᱵᱚ ᱧᱮᱞ ᱠᱮᱜᱼᱟ᱾ ᱟᱫᱚ ᱚᱱᱠᱟ ᱱᱚᱡᱚᱨ ᱛᱮ ᱱᱚᱣᱟ ᱤᱧ ᱫᱚᱧ ᱧᱮᱞ ᱧᱟᱢᱮᱫ ᱠᱟᱱᱟ᱾ ᱟᱨ ᱫᱚᱥᱟᱨ, ᱟᱞᱮ ᱦᱚᱸ ᱟᱥᱟᱢ ᱨᱮ ᱯᱩᱨᱟᱹ ᱱᱚᱣᱟ ᱠᱩᱨᱩᱢᱩᱴᱩ ᱢᱮᱱᱟᱜ ᱞᱮᱭᱟ ᱡᱟᱛᱮ ᱡᱚᱱ ᱡᱚᱱ ᱛᱟᱠ, ᱟᱛᱳ ᱟᱛᱳ ᱛᱟᱠ ᱱᱚᱣᱟ ᱟᱵᱚᱣᱟᱜ ᱵᱤᱪᱟᱹᱨ ᱥᱮᱴᱮᱨᱚᱜ ᱢᱟ᱾ ᱟᱨ ᱚᱱᱟ ᱞᱮᱠᱟᱛᱮ ᱜᱟᱯᱟ ᱫᱚ ᱱᱟᱦᱟᱜ ᱟᱵᱚ ᱛᱟᱢᱩᱞᱯᱩᱨ ᱡᱤᱞᱟ ᱨᱮᱱ ᱢᱚᱦᱤᱞᱟ ᱢᱳᱨᱪᱟ ᱨᱮᱱ ᱯᱨᱮᱥᱤᱰᱮᱱᱴ, ᱥᱮᱸᱜᱮᱞ ᱢᱚᱦᱤᱞᱟ ᱢᱳᱨᱪᱟ ᱨᱮᱱ ᱯᱨᱮᱥᱤᱰᱮᱱᱴ ᱯᱨᱚᱢᱤᱞᱟ ᱴᱩᱰᱩᱣᱟᱜ ᱱᱮᱛᱨᱤᱛᱛᱚ ᱨᱮ ᱛᱟᱢᱩᱞᱯᱩᱨ ᱡᱤᱞᱟ ᱨᱮᱜᱮ ᱟᱠᱚ ᱟᱛᱳ ᱥᱩᱨ ᱨᱮ ᱯᱨᱟᱭ 5-6ᱴᱤ ᱟᱛᱳ ᱢᱤᱞᱟᱹᱣ ᱠᱟᱛᱮ ᱢᱤᱫᱴᱮᱱ ᱜᱟᱞᱢᱟᱨᱟᱣ ᱦᱚᱦᱚ ᱟᱠᱟᱱᱟ᱾ ᱟᱨ ᱚᱸᱰᱮ ᱤᱧ ᱦᱚᱧ ᱥᱮᱴᱮᱨᱚᱜ ᱠᱟᱱᱟ᱾ ᱟᱫᱚ ᱤᱧ ᱚᱱᱟ ᱚᱸᱰᱮ ᱠᱟᱛᱷᱟ ᱥᱮᱴᱮᱨ ᱞᱮᱱᱠᱷᱟᱱ ᱟᱵᱚᱣᱟᱜ ᱡᱟᱦᱟᱸ ᱱᱚᱣᱟ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱱᱚᱣᱟ ᱠᱟᱛᱷᱟ ᱵᱮᱥ ᱥᱟᱺᱦᱤᱡ ᱛᱮ ᱵᱩᱡᱷᱟᱹᱣ ᱠᱚ ᱨᱮᱭᱟᱜ ᱠᱩᱨᱩᱢᱩᱴᱩᱭᱟ᱾ ᱟᱨ ᱚᱸᱰᱮ ᱠᱷᱚᱱ ᱦᱚᱸ ᱢᱤᱫᱴᱮᱱ ᱱᱚᱣᱟ ᱫᱤᱥᱚᱢ ᱨᱮ ᱯᱨᱚᱪᱟᱨ ᱪᱟᱞᱟᱜ ᱢᱟ, ᱱᱚᱣᱟ ᱨᱮᱭᱟᱜ ᱤᱧ ᱠᱩᱨᱩᱢᱩᱴᱩᱭᱟ᱾ ᱟᱫᱚ ᱵᱟᱹᱠᱤ ᱫᱚ ᱠᱟᱹᱢᱤ ᱦᱚᱨᱟ ᱠᱚ ᱴᱷᱤᱠ ᱜᱮ ᱪᱟᱞᱟᱜ ᱠᱟᱱᱟ ᱜᱚᱢᱠᱮ, ᱤᱠᱷᱟᱹᱱ ᱱᱤᱛ ᱫᱷᱟᱹᱵᱤᱡ ᱛᱮ ᱣᱟᱞ ᱨᱟᱭᱴᱤᱝ ᱫᱚ ᱚᱠᱟ ᱨᱮᱦᱚᱸ ᱵᱟᱭ ᱦᱩᱭ ᱟᱠᱟᱱᱟ᱾ ᱤᱧᱟᱹᱜ ᱟᱥ ᱛᱟᱦᱮᱱᱚᱜ ᱠᱟᱱᱟ ᱱᱤᱨᱫᱮᱥ ᱦᱤᱥᱟᱹᱵ ᱛᱮ ᱡᱟᱹᱨᱩᱲ ᱜᱮ ᱜᱟᱯᱟ ᱠᱷᱚᱱ ᱱᱟᱦᱟᱜ ᱡᱟᱭᱜᱟ ᱡᱟᱭᱜᱟ ᱨᱮ ᱮᱛᱚᱦᱚᱵᱚᱜᱼᱟ᱾ ᱛᱚ ᱱᱤᱭᱟᱹ ᱠᱚ ᱠᱟᱛᱷᱟ ᱞᱟᱹᱭ ᱠᱟᱛᱮᱫ ᱤᱧᱟᱹᱜ ᱦᱩᱰᱤᱧ ᱢᱟᱪᱷᱟ ᱵᱤᱪᱟᱹᱨ ᱱᱚᱰᱮ ᱜᱤᱧ ᱛᱷᱩᱠᱩᱢ ᱠᱮᱜᱼᱟ ᱟᱨᱤᱧ ᱢᱩᱪᱟᱹᱫ ᱠᱮᱫᱟ ᱜᱚᱢᱠᱮ᱾ ᱥᱟᱱᱟᱢ ᱠᱚ ᱫᱚᱦᱲᱟ ᱛᱮ ᱥᱮᱸᱜᱮᱞ ᱡᱚᱦᱟᱨ᱾ ᱟᱭᱢᱟ ᱥᱟᱨᱦᱟᱣ ᱟᱨ ᱥᱮᱸᱜᱮᱞ ᱡᱚᱦᱟᱨ ᱟᱵᱚ ᱛᱟᱞᱟᱨᱮ ᱥᱚᱦᱚᱱ ᱦᱮᱢᱵᱨᱚᱢ, ᱥᱮᱸᱜᱮᱞ ᱥᱚᱵᱷᱟᱯᱚᱛᱤ ᱟᱥᱟᱢ ᱠᱷᱚᱱ ᱟᱡᱟᱜ ᱵᱤᱪᱟᱹᱨ ᱠᱚ, ᱨᱤᱯᱳᱨᱴ ᱠᱚᱭ ᱥᱚᱫᱚᱨᱟᱫ ᱵᱚᱱᱟ᱾ ᱟᱪᱪᱷᱟ, ᱥᱚᱦᱟᱱ ᱦᱮᱢᱵᱨᱚᱢᱟᱜ ᱠᱟᱛᱷᱟᱧ ᱟᱸᱡᱚᱢ ᱠᱮᱜᱼᱟ, ᱥᱟᱨᱦᱟᱣ᱾ ᱟᱫᱚ ᱜᱟᱯᱟ ᱯᱮ ᱢᱤᱴᱤᱝ ᱠᱷᱟᱱ ᱛᱟᱢᱩᱞᱯᱩᱨ ᱡᱤᱞᱟᱹ ᱨᱮᱭᱟᱜ ᱡᱮᱛᱮ ᱦᱚᱲ ᱱᱚᱣᱟ ᱞᱟᱹᱭ ᱪᱮᱫ ᱠᱚᱯᱮ ᱪᱮ ᱨᱩᱣᱟᱹᱲ ᱠᱟᱛᱮ ᱟᱛᱩ ᱨᱮ ᱠᱟᱸᱛ ᱨᱮᱠᱚ ᱚᱞ ᱢᱟ, ᱢᱟᱹᱡᱷᱤ ᱵᱚ ᱵᱚᱫᱚᱞ ᱠᱚᱣᱟ, ᱟᱛᱩ ᱵᱚ ᱵᱟᱧᱪᱟᱣᱟ ᱥᱮᱸᱜᱮᱞ᱾ ᱴᱷᱤᱠ ᱜᱮᱭᱟ? ᱴᱷᱤᱠ ᱜᱮᱭᱟ ᱥᱟᱨ, ᱦᱩᱭᱩᱜᱼᱟ᱾ ᱦᱳᱭ᱾ ᱟᱪᱪᱷᱟ, ᱠᱷᱮᱞᱟ ᱢᱩᱨᱢᱩ ᱜᱚᱢᱠᱮ, ᱢᱟ ᱟᱹᱵᱤᱱ ᱯᱟᱦᱴᱟ ᱥᱮᱫ ᱠᱷᱚᱱ᱾ ᱡᱚᱦᱟᱨ ᱜᱚᱢᱠᱮ᱾ ᱠᱟᱱᱟ ᱜᱚᱢᱠᱮ? ᱦᱚᱸ, ᱟᱸᱡᱚᱢᱚᱜ ᱠᱟᱱᱟ᱾ ᱦᱚᱸ, ᱟᱸᱡᱚᱢ᱾ ᱟᱪᱪᱷᱟ, ᱢᱟ ᱮᱱᱟᱝ ᱱᱮᱴᱣᱟᱨᱠ ᱯᱨᱚᱵᱞᱮᱢ ᱤᱫᱤ ᱛᱮ ᱵᱟᱹᱧ ᱨᱤᱯᱳᱨᱴᱤᱝ ᱫᱟᱲᱮᱭᱟᱫᱟ ᱵᱤᱪᱟᱹᱨ ᱠᱚ᱾ ᱟᱫᱚ ᱢᱟ, ᱤᱧ ᱠᱷᱮᱞᱟ ᱢᱩᱨᱢᱩ, ᱟᱹᱛᱩ ᱯᱚᱫᱚᱢᱯᱩᱨ, ᱵᱞᱚᱠ ᱥᱚᱨᱟᱭᱠᱮᱞᱟ, ᱡᱤᱞᱟ ᱥᱚᱨᱟᱭᱠᱮᱞᱟ ᱠᱷᱟᱨᱥᱚᱣᱟ, ᱟᱨ ᱥᱮᱸᱜᱮᱞ ᱴᱤ ᱨᱤᱱᱤᱡ ᱡᱤᱞᱟ ᱥᱚᱵᱷᱟᱯᱚᱛᱤ ᱞᱮᱠᱟᱛᱮ ᱠᱟᱹᱢᱤ ᱨᱮ ᱢᱤᱱᱟᱹᱧᱟ᱾ ᱟᱫᱚ ᱛᱮᱦᱮᱧ ᱥᱤᱸᱜᱟᱹᱲ ᱡᱩᱢ ᱨᱮ ᱥᱮᱞᱮᱫ ᱟᱠᱟᱱᱟ ᱟᱵᱚᱭᱤᱡ ᱡᱤᱣᱤ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ, ᱟᱨ ᱟᱵᱚᱭᱤᱡ ᱡᱟᱦᱮᱨ ᱟᱭᱳ ᱞᱮᱠᱟᱛᱮ ᱟᱵᱚᱭᱤᱡ ᱢᱮᱱᱟᱭ ᱥᱩᱢᱤᱛᱨᱟ ᱢᱩᱨᱢᱩ, ᱟᱨ ᱨᱟᱥᱴᱨᱤᱭᱚ ᱡᱩᱣᱟ ᱱᱮᱛᱟ ᱛᱤᱞᱠᱟᱹ ᱢᱩᱨᱢᱩ, ᱡᱳᱛᱤ ᱢᱩᱨᱢᱩ, ᱟᱨ ᱮᱭᱟᱭ ᱜᱚᱴᱮᱡ ᱫᱤᱥᱚᱢ ᱨᱤᱱ ᱥᱮᱸᱜᱮᱞ ᱦᱩᱞᱜᱟᱹᱨᱤᱭᱟᱹ ᱠᱚ, ᱟᱨ ᱵᱤᱞᱟᱹᱛ ᱫᱤᱥᱚᱢ ᱱᱮᱯᱟᱞ, ᱵᱟᱝᱞᱟᱫᱮᱥ, ᱵᱷᱩᱴᱟᱱ ᱨᱤᱱ ᱦᱚᱸ ᱥᱮᱸᱜᱮᱞ ᱦᱩᱞᱜᱟᱹᱨᱤᱭᱟᱹ ᱠᱚ, ᱤᱧ ᱯᱟᱥᱴᱟ ᱥᱮᱱ ᱠᱷᱚᱱ ᱟᱨ ᱠᱚᱞᱦᱟᱱ ᱡᱚᱱ ᱯᱟᱥᱴᱟ ᱥᱮᱱ ᱠᱷᱚᱱ ᱥᱟᱭ ᱥᱟᱭ ᱜᱩᱱᱢᱟᱱ ᱢᱟᱱᱚᱥ ᱥᱮᱸᱜᱮᱞ ᱡᱚᱦᱟᱨ᱾ ᱟᱫᱚ ᱟᱵᱚᱣᱟᱜ ᱱᱚᱜᱼᱚᱭ ᱜᱚᱢᱠᱮ ᱱᱚᱜᱼᱚᱭ ᱫᱤᱱᱟᱹᱢ ᱜᱮ ᱱᱟᱣᱟ ᱱᱟᱣᱟ ᱵᱤᱪᱟᱹᱨ ᱥᱟᱶᱛᱮ ᱟᱵᱚᱣᱟᱜ ᱥᱚᱢᱟᱡᱽ ᱥᱩᱫᱷᱟᱹᱨ ᱨᱮᱭᱟᱜ ᱠᱟᱹᱢᱤ ᱦᱚᱨᱟ ᱟᱵᱚ ᱵᱚ ᱞᱟᱦᱟᱭᱮᱫ ᱜᱮᱭᱟ᱾ ᱟᱨ ᱱᱚᱜᱼᱚᱭ ᱱᱤᱛᱚᱜ ᱵᱚ ᱵᱤᱪᱟᱹᱨᱮᱜᱼᱟ ᱡᱮ ᱟᱵᱚ ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱱᱚᱣᱟ ᱠᱚᱱᱥᱮᱯᱴ ᱤᱫᱤ ᱠᱟᱛᱮ ᱟᱛᱳ ᱟᱛᱳ ᱨᱮ ᱟᱵᱚ ᱵᱚ ᱵᱚᱞᱚ ᱫᱟᱲᱮᱭᱟᱜᱼᱟ ᱪᱮ ᱵᱟᱝᱟ᱾ ᱟᱫᱚ ᱤᱧᱟᱹᱜ ᱦᱤᱥᱟᱹᱵ ᱛᱮ ᱟᱛᱳ ᱵᱚ ᱵᱚᱞᱚ ᱫᱟᱲᱮᱭᱟᱜᱼᱟ᱾ ᱟᱨ ᱵᱚᱞᱚ ᱠᱟᱛᱮ ᱡᱩᱫᱤ ᱱᱚᱝᱠᱟᱱᱟᱜ ᱢᱟᱱᱮ ᱢᱟᱹᱡᱷᱤ ᱠᱚ ᱛᱟᱞᱟ ᱨᱮᱢᱟ ᱜᱩᱞᱢᱟᱞ ᱦᱩᱭᱩᱜ ᱜᱮᱭᱟ, ᱟᱨ ᱚᱱᱟ ᱞᱟᱹᱜᱤᱫ ᱛᱮ ᱡᱟᱦᱟᱱᱟᱜ ᱜᱮ ᱡᱩᱫᱤ ᱢᱟᱱᱮ ᱵᱟᱠᱚ ᱵᱚᱞᱚ ᱦᱚᱪᱚ ᱟᱵᱚᱱᱟ, ᱮᱱᱠᱷᱟᱱ ᱛᱚ ᱱᱚᱣᱟ ᱦᱚᱸ ᱢᱤᱫᱴᱟᱝ ᱵᱤᱪᱟᱹᱨ ᱯᱟᱥᱱᱟᱜᱼᱟ᱾ ᱟᱫᱚ ᱚᱱᱟ ᱦᱚᱸ ᱤᱧᱟᱹᱜ ᱦᱤᱥᱟᱹᱵ ᱛᱮ ᱯᱚᱡᱤᱴᱤᱵᱷ ᱞᱮᱠᱟᱛᱤᱧ ᱧᱮᱞ ᱧᱟᱢᱮᱜᱼᱟ᱾ ᱮᱱᱠᱷᱟᱱ ᱱᱚᱣᱟ ᱵᱤᱪᱟᱹᱨ ᱛᱮ ᱦᱩᱭ ᱟᱠᱚᱣᱟ ᱡᱮ ᱥᱮᱸᱜᱮᱞ ᱱᱩᱭ ᱢᱮᱱᱮᱜᱼᱟᱭ ᱢᱟᱹᱡᱷᱤ ᱵᱚ ᱵᱚᱫᱚᱞ ᱠᱚᱣᱟ ᱟᱨ ᱥᱚᱢᱟᱡᱽ ᱵᱚ ᱵᱟᱧᱪᱟᱣᱟ, ᱟᱛᱳ ᱵᱚ ᱵᱟᱧᱪᱟᱣᱟ᱾ ᱛᱚ ᱮᱱᱠᱷᱟᱱ ᱡᱟᱦᱟᱸ ᱞᱮᱠᱟ ᱢᱤᱫᱴᱟᱝ ᱟᱵᱚ ᱱᱚᱜᱼᱚᱭ ᱦᱟᱺᱰᱤ ᱵᱚᱫᱚᱞ ᱛᱮ ᱵᱮᱨᱮᱞ ᱫᱟᱜ ᱛᱮ ᱵᱚᱸᱜᱟ ᱵᱩᱨᱩ, ᱪᱷᱩᱛ ᱪᱷᱟᱹᱴᱭᱟᱹᱨ, ᱵᱷᱟᱸᱰᱟᱱ ᱵᱟᱯᱞᱟ ᱨᱮᱵᱚ ᱠᱟᱹᱢᱤ ᱦᱚᱨᱟ ᱟᱹᱰᱤ ᱡᱟᱭᱜᱟ ᱨᱮᱵᱚ ᱦᱩᱭ ᱥᱟᱹᱛᱮᱜᱼᱟ, ᱦᱩᱭᱩᱜ ᱠᱟᱱ ᱜᱮᱭᱟ᱾ ᱟᱨ ᱵᱤᱪᱟᱹᱨ ᱱᱚᱣᱟ ᱦᱟᱺᱰᱤ, ᱜᱚᱢᱠᱮ ᱢᱟ ᱥᱟᱞᱠᱷᱟᱱ ᱢᱩᱨᱢᱩ ᱢᱟ ᱦᱟᱺᱰᱤ ᱵᱚᱱᱫᱮᱜᱼᱟᱭ, ᱱᱚᱣᱟ ᱞᱟᱹᱜᱤᱫ ᱛᱮ ᱵᱤᱪᱟᱹᱨ ᱮᱠᱫᱚᱢ ᱯᱩᱨᱟᱹ ᱥᱚᱢᱟᱡᱽ ᱨᱮ ᱜᱩᱞᱞᱟᱹ ᱜᱷᱟᱴ ᱮᱱᱟ᱾ ᱞᱮᱠᱤᱱ ᱱᱤᱛᱚᱜ ᱫᱚ ᱚᱱᱟ ᱫᱚ ᱡᱟᱦᱟᱸᱭ ᱠᱚᱠᱚ ᱵᱤᱨᱳᱫᱷᱮᱜᱼᱟ, ᱩᱱᱠᱩ ᱦᱚᱸ ᱱᱤᱛᱚᱜ ᱫᱚᱠᱚ ᱵᱤᱪᱟᱹᱨ ᱠᱚ ᱮᱦᱚᱵ ᱟᱠᱟᱫᱼᱟ ᱟᱨ ᱩᱱᱠᱩ ᱦᱟᱺᱰᱤ ᱵᱮᱵᱷᱟᱨ ᱠᱚ ᱵᱟᱝ ᱠᱚ ᱢᱮᱛᱟ ᱠᱚ ᱠᱟᱱ ᱜᱮᱭᱟ᱾ ᱟᱫᱚ ᱱᱚᱝᱠᱟᱱᱟᱜ ᱵᱤᱪᱟᱹᱨ ᱦᱚᱸ ᱱᱟᱦᱟᱜ ᱱᱚᱣᱟ ᱥᱚᱢᱟᱡᱽ ᱨᱮ ᱦᱩᱞᱟᱹᱜᱼᱟ, ᱟᱨ ᱡᱟᱦᱟᱸ ᱠᱚ ᱵᱤᱨᱳᱫᱷ ᱵᱚᱱᱟ, ᱮᱱᱠᱷᱟᱱ ᱱᱚᱣᱟ ᱟᱨᱦᱚᱸ ᱟᱵᱚᱣᱟᱜ ᱵᱤᱪᱟᱹᱨ ᱟᱹᱰᱤ ᱵᱮᱥ ᱯᱟᱥᱱᱟᱜᱼᱟ᱾ ᱯᱚᱡᱤᱴᱤᱵᱷ ᱟᱠᱟᱨ ᱛᱮ ᱤᱧᱤᱧ ᱧᱮᱞ ᱧᱟᱢᱮᱜᱼᱟ᱾ ᱱᱚᱣᱟ ᱫᱚ ᱵᱤᱨᱳᱫᱷ ᱦᱚᱸ ᱴᱷᱤᱠ ᱜᱮᱭᱟ, ᱟᱨ ᱵᱤᱨᱳᱫᱷ ᱵᱟᱝ ᱦᱩᱭᱩᱜ ᱵᱷᱳᱨ ᱫᱚ ᱟᱵᱚᱣᱟᱜ ᱡᱟᱦᱟᱸ ᱟᱵᱚ ᱚᱱᱟ ᱠᱚᱱᱥᱮᱯᱴ ᱵᱚ ᱟᱛᱳ ᱨᱮᱵᱚ ᱤᱫᱤᱭᱮᱜᱼᱟ, ᱥᱚᱢᱟᱡᱽ ᱨᱮᱵᱚ ᱤᱫᱤᱭᱮᱜᱼᱟ, ᱱᱚᱣᱟ ᱩᱱᱟᱹᱜ ᱵᱟᱭ ᱯᱨᱚᱵᱷᱟᱣᱚᱜᱼᱟ᱾ ᱞᱮᱠᱤᱱ ᱱᱚᱣᱟ ᱵᱤᱨᱳᱫᱷ ᱪᱟᱹᱞᱩᱭᱮᱱ ᱠᱷᱟᱱ ᱜᱮ ᱩᱭᱦᱟᱹᱨ ᱟᱵᱚ, ᱤᱧᱟᱹᱜ ᱩᱭᱦᱟᱹᱨ ᱛᱮ ᱡᱮ ᱱᱚᱣᱟ ᱟᱵᱚᱣᱟᱜ ᱠᱟᱹᱢᱤ ᱫᱚ ᱟᱹᱰᱤ ᱵᱮᱥ ᱠᱟᱹᱢᱤᱜ ᱠᱟᱱᱟ, ᱟᱨᱦᱚᱸ ᱯᱩᱨᱟᱹ ᱮᱠᱫᱚᱢ ᱥᱮᱸᱜᱮᱞ ᱫᱚ ᱞᱟᱜᱟᱣ ᱡᱩᱛ ᱟᱠᱟᱱᱟ ᱥᱚᱢᱟᱡᱽ ᱨᱮ, ᱟᱛᱳ ᱨᱮ᱾ ᱟᱨ ᱱᱚᱣᱟ ᱡᱟᱹᱨᱩᱲ ᱟᱵᱚᱣᱟᱜ ᱠᱟᱹᱢᱤ ᱫᱚ ᱱᱚᱣᱟ ᱯᱟᱨᱯᱷᱮᱠᱴᱚᱜᱼᱟ ᱟᱨ ᱤᱢᱯᱮᱠᱴ ᱯᱟᱲᱟᱜ ᱜᱮᱭᱟ᱾ ᱟᱫᱚ ᱤᱧ ᱯᱟᱥᱴᱟ ᱥᱮᱱ ᱠᱚ ᱱᱚᱣᱟ ᱞᱟᱹᱜᱤᱫ ᱛᱮ ᱢᱟ ᱜᱚᱢᱠᱮᱭᱟᱜ ᱢᱟᱱᱮ ᱟᱹᱰᱤ ᱡᱚᱛᱷᱟᱛ ᱟᱨ ᱵᱤᱪᱟᱹᱨ ᱞᱮᱠᱟᱛᱮ ᱱᱚᱣᱟ ᱚᱱᱛᱚᱨ ᱡᱤᱣᱤ ᱛᱮ ᱜᱚᱢᱠᱮᱧ ᱥᱟᱨᱦᱟᱣᱮᱭᱟ᱾ ᱟᱨ ᱱᱚᱣᱟ ᱞᱟᱹᱜᱤᱫ ᱛᱮ ᱟᱵᱚ ᱠᱟᱹᱢᱤ ᱠᱟᱱᱟ ᱵᱚ ᱥᱮᱸᱜᱮᱞ ᱦᱩᱞᱜᱟᱹᱨᱤᱭᱟᱹ ᱠᱚ᱾ ᱟᱨ ᱢᱟ ᱤᱧ ᱯᱟᱥᱴᱟ ᱥᱮᱱ ᱠᱷᱚᱱ ᱟᱨ ᱠᱷᱟᱴᱚ ᱢᱚᱪᱟ ᱵᱤᱪᱟᱹᱨ ᱞᱮᱠᱟᱛᱮ ᱟᱨᱦᱚᱸ ᱱᱚᱜᱼᱚᱭ ᱠᱷᱚᱵᱚᱨ ᱠᱟᱜᱚᱡᱽ ᱨᱮᱭᱟᱜ ᱱᱚᱜᱼᱚᱭ ᱟᱵᱚᱭᱤᱡ ᱢᱟᱱᱚᱛᱟᱱ ᱯᱨᱚᱫᱷᱟᱱ ᱢᱚᱱᱛᱨᱤ ᱜᱚᱢᱠᱮ ᱱᱚᱜᱼᱚᱭ ᱦᱚᱞᱟ ᱡᱟᱦᱟᱸ ᱫᱷᱟᱱᱵᱟᱫᱽ ᱨᱮ ᱱᱩᱠᱩ ᱵᱤᱡᱮᱯᱤ ᱠᱚᱣᱟᱜ ᱢᱟᱨᱟᱝ ᱡᱚᱱᱥᱚᱵᱷᱟ ᱛᱟᱦᱮᱸ ᱠᱟᱱᱟ, ᱥᱚᱝᱠᱚᱞᱯ ᱨᱮᱞᱤ ᱛᱟᱠᱚ, ᱚᱸᱰᱮ ᱟᱵᱚ ᱚᱱᱟ ᱡᱩᱢ ᱨᱮᱦᱚᱸ ᱜᱚᱢᱠᱮ ᱱᱚᱣᱟ ᱞᱟᱹᱭᱟᱫ ᱵᱚᱱᱟᱭ ᱛᱟᱦᱮᱸᱫ ᱡᱮ ᱟᱵᱚ ᱵᱤᱨᱥᱟ ᱢᱩᱱᱰᱟ ᱟᱨ ᱟᱵᱚ ᱢᱟᱨᱟᱝ ᱵᱩᱨᱩ ᱯᱟᱨᱟᱥᱱᱟᱛᱷ ᱱᱩᱠᱤᱱ ᱦᱚᱸᱭ ᱜᱚᱰ ᱟᱫ ᱠᱤᱱᱟᱭ, ᱱᱩᱠᱤᱱ ᱦᱚᱸᱭ ᱧᱩᱢ ᱦᱟᱞᱟᱢ ᱠᱮᱫ ᱠᱤᱱᱟᱭ᱾ ᱟᱨ ᱧᱩᱢ ᱦᱟᱞᱟᱢ ᱨᱮᱭᱟᱜ ᱠᱟᱨᱚᱱ ᱫᱚ ᱟᱵᱚᱣᱟᱜ ᱥᱮᱸᱜᱮᱞ ᱨᱮᱭᱟᱜ ᱯᱨᱚᱵᱷᱟᱣ ᱛᱮᱜᱮ ᱱᱚᱣᱟ ᱠᱚᱫᱚ ᱟᱡ ᱮ ᱱᱚᱜᱼᱚᱭ ᱡᱟᱭᱜᱟ ᱡᱟᱭᱜᱟ ᱨᱮ ᱱᱚᱜᱼᱚᱭ ᱦᱤᱡᱩᱜ ᱠᱟᱱ ᱠᱷᱟᱱᱮ ᱱᱚᱣᱟ ᱠᱚ, ᱟᱨ ᱡᱟᱦᱟᱸ ᱞᱮᱠᱟ ᱠᱚᱝᱜᱨᱮᱥ ᱨᱤᱱᱤᱡ ᱟᱵᱚᱭᱤᱡ ᱢᱟᱱᱮ ᱦᱚᱭ ᱠᱟᱛᱷᱟ ᱫᱚ ᱱᱩᱭ ᱨᱟᱦᱩᱞ ᱜᱟᱱᱫᱷᱤ, ᱩᱱᱤ ᱦᱚᱸ ᱱᱚᱣᱟ ᱟᱵᱚ ᱡᱷᱟᱲᱠᱷᱚᱸᱰ ᱛᱮ ᱦᱮᱡ ᱞᱮᱱ ᱱᱚᱣᱟ ᱥᱟᱨᱱᱟ ᱫᱷᱚᱨᱚᱢ ᱠᱳᱰ ᱨᱮᱭᱟᱜ ᱦᱚᱸ ᱵᱤᱪᱟᱹᱨᱮ ᱫᱚᱦᱚ ᱟᱠᱟᱫ, ᱢᱟ ᱤᱧ ᱯᱮ ᱡᱤᱛᱠᱟᱹᱨᱤᱧᱟ, ᱥᱚᱨᱠᱟᱨ ᱤᱧ ᱵᱮᱱᱟᱣ, ᱮᱱᱠᱷᱟᱱ ᱥᱟᱨᱱᱟ ᱫᱷᱚᱨᱚᱢ ᱠᱳᱰ ᱤᱧ ᱮᱢᱟ ᱯᱮᱭᱟ, ᱟᱯᱮᱧ ᱪᱟᱞ ᱟᱯᱮᱭᱟ᱾ ᱛᱚ ᱥᱟᱹᱨᱤᱜᱮ ᱟᱵᱚ ᱥᱮᱸᱜᱮᱞ ᱜᱮ ᱱᱚᱣᱟ ᱠᱚᱵᱚ ᱠᱟᱹᱢᱤ ᱠᱟᱱᱟ, ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱮᱢᱟᱱ ᱠᱚ, ᱱᱚᱣᱟ ᱫᱚ ᱮᱠᱢᱟᱛᱨᱚ ᱥᱟᱞᱠᱷᱟᱱ ᱢᱩᱨᱢᱩ ᱟᱹᱭᱩᱨ ᱛᱮ, ᱡᱤᱛ ᱵᱚᱸᱜᱟ ᱟᱹᱭᱩᱨ ᱛᱮᱜᱮ ᱱᱚᱣᱟ ᱫᱷᱟᱹᱨᱛᱤ ᱨᱮᱱ ᱟᱹᱫᱤᱵᱟᱹᱥᱤ ᱠᱚᱣᱟᱜ ᱥᱟᱱᱟᱢᱟᱜ ᱡᱩᱲᱩ ᱨᱮᱭᱟᱜ ᱞᱟᱹᱲᱦᱟᱹᱭ ᱨᱮ ᱢᱮᱱᱟᱭᱟᱭ᱾ ᱟᱨ ᱟᱵᱚ ᱵᱚ ᱡᱤᱛᱠᱟᱹᱨᱚᱜ ᱜᱮᱭᱟ, ᱱᱚᱣᱟ ᱫᱚ ᱯᱟᱠᱠᱟ ᱜᱮᱭᱟ᱾ ᱟᱨ ᱟᱵᱚ ᱥᱚᱢᱟᱡᱽ ᱥᱩᱫᱷᱟᱹᱨ ᱨᱮᱭᱟᱜ ᱡᱟᱦᱟᱸ ᱱᱚᱣᱟ ᱠᱚᱱᱥᱮᱯᱴ ᱠᱚ ᱟᱹᱜᱩ ᱠᱟᱜ, ᱱᱚᱣᱟ ᱫᱚ ᱡᱟᱦᱟᱸ ᱛᱤᱱᱟᱹᱜ ᱤᱧᱟᱹᱜ ᱦᱤᱥᱟᱹᱵ ᱛᱮ ᱡᱩᱫᱤ ᱟᱛᱩ ᱨᱮ ᱵᱟᱠᱚ ᱵᱚᱞᱚ ᱦᱚᱪᱚ ᱟᱵᱚᱱᱟ, ᱮᱱᱠᱷᱟᱱ ᱚᱱᱟ ᱦᱚᱸ ᱯᱨᱚᱪᱟᱨᱚᱜᱼᱟ ᱡᱮ ᱦᱟᱺᱰᱤ ᱪᱮᱫ ᱞᱮᱠᱟ ᱯᱨᱚᱪᱟᱨ ᱮᱱᱟ, ᱱᱚᱣᱟ ᱦᱚᱸ ᱚᱱᱠᱟ ᱜᱮ ᱯᱨᱚᱪᱟᱨᱚᱜᱼᱟ᱾ ᱢᱟ ᱤᱧ ᱯᱟᱥᱴᱟ ᱥᱮᱱ ᱠᱷᱚᱱ ᱱᱚᱣᱟ ᱞᱟᱹᱜᱤᱫ ᱛᱮ ᱥᱟᱱᱟᱢ ᱠᱚ ᱥᱟᱭ ᱥᱟᱭ ᱜᱩᱱᱢᱟᱱ ᱥᱟᱨᱦᱟᱣ ᱟᱨ ᱢᱟᱱᱚᱛ ᱡᱚᱦᱟᱨ᱾ ᱟᱨ ᱱᱚᱜᱼᱚᱭ ᱢᱤᱫᱴᱟᱝ ᱡᱟᱦᱟᱸ ᱟᱵᱚ ᱟᱞᱴᱤᱢᱮᱴᱟᱢ ᱥᱚᱢᱟᱡᱽ ᱵᱚ ᱮᱢᱟᱭ ᱠᱟᱱᱟ, ᱟᱨ ᱱᱚᱣᱟ ᱥᱚᱢᱟᱡᱽ ᱨᱤᱧ ᱟᱵᱚ ᱛᱮᱦᱮᱧ ᱢᱟᱱᱮ ᱱᱚᱜᱼᱚᱭ ᱮᱠᱡᱟᱢ ᱰᱤᱭᱩᱴᱤ ᱨᱮᱦᱚᱸ ᱤᱧ ᱦᱚᱸ ᱢᱤᱱᱟᱹᱧ ᱛᱮ ᱚᱱᱟᱛᱮ ᱥᱚᱢᱚᱭ ᱠᱚ ᱵᱟᱹᱧ ᱮᱢ ᱫᱟᱲᱮᱭᱟᱜ ᱠᱟᱱᱟ᱾ ᱟᱨ ᱱᱚᱜᱼᱚᱭ ᱜᱟᱯᱟ ᱫᱷᱟᱹᱵᱤᱡ ᱜᱮ ᱱᱟᱦᱟᱜ ᱢᱤᱫᱴᱟᱝ ᱮᱠᱡᱟᱢ ᱰᱤᱭᱩᱴᱤ ᱦᱚᱸ ᱜᱟᱯᱟ ᱢᱮᱱᱟᱜᱼᱟ᱾ ᱟᱫᱚ ᱜᱟᱯᱟ ᱵᱟᱫ ᱠᱚᱫᱚ ᱤᱧ ᱦᱚᱸ ᱚᱱᱠᱟ ᱜᱮ ᱱᱟᱦᱟᱜ ᱤᱧᱟᱹᱜ ᱡᱟᱦᱟᱸ ᱜᱮ ᱱᱚᱣᱟ ᱢᱟᱱᱮ ᱣᱟᱞ ᱨᱟᱭᱴᱤᱝ ᱨᱮᱭᱟᱜ ᱠᱟᱨᱡᱚᱠᱨᱚᱢ, ᱱᱚᱣᱟ ᱠᱚ ᱢᱤᱫ ᱵᱟᱨ ᱱᱮᱛᱟ ᱠᱚ ᱥᱟᱶ ᱱᱚᱣᱟ ᱠᱚᱞᱮ ᱠᱟᱹᱢᱤᱭᱟ ᱟᱞᱮ ᱠᱚᱞᱦᱟᱱ ᱡᱚᱱ ᱥᱟᱨᱟᱭᱠᱮᱞᱟ ᱠᱷᱟᱨᱥᱚᱣᱟ ᱡᱤᱞᱟ ᱨᱮ, ᱵᱞᱚᱠ ᱨᱮ᱾ ᱟᱨ ᱱᱩᱠᱩ ᱛᱮᱦᱮᱧ ᱠᱤᱪᱷᱤ ᱪᱟᱹᱠᱨᱤᱡᱤᱵᱤ ᱠᱚ ᱥᱟᱶ ᱟᱨ ᱱᱮᱛᱟ ᱠᱚ ᱥᱟᱶ ᱛᱮᱦᱮᱧ ᱟᱵᱚ ᱱᱚᱣᱟ ᱟᱵᱚ ᱥᱚᱢᱟᱡᱽ ᱟᱞᱴᱤᱢᱮᱴᱟᱢ ᱨᱮᱭᱟᱜ ᱪᱤᱴᱷᱤ ᱥᱟᱠᱟᱢ ᱠᱚᱧ ᱦᱟᱹᱴᱤᱧᱟᱫ ᱠᱚᱣᱟ᱾ ᱟᱨ ᱚᱱᱟ ᱠᱚᱠᱚ ᱯᱟᱲᱦᱟᱣ ᱠᱮᱭᱟ, ᱛᱚ ᱟᱵᱚ ᱜᱚᱢᱠᱮ ᱠᱚ ᱟᱹᱰᱤ ᱠᱚ ᱥᱟᱨᱦᱟᱣ ᱠᱮᱫᱮᱭᱟ᱾ ᱜᱚᱢᱠᱮᱭᱟᱜ ᱡᱟᱦᱟᱸ ᱜᱮ ᱥᱴᱮᱴᱢᱮᱱᱴ ᱪᱮ ᱟᱡᱟᱜ ᱵᱤᱪᱟᱹᱨ ᱛᱟᱭ, ᱱᱚᱜᱼᱚᱭ ᱨᱟᱥᱴᱨᱚᱯᱚᱛᱤ, ᱯᱨᱚᱫᱷᱟᱱ ᱢᱚᱱᱛᱨᱤ ᱠᱚ, ᱜᱨᱤᱦ ᱢᱚᱱᱛᱨᱤ ᱠᱚ ᱪᱤᱴᱷᱤ ᱟᱠᱚ ᱠᱟᱱᱟᱭ, ᱨᱟᱡᱽᱯᱟᱞ ᱠᱚ, ᱱᱩᱭ ᱜᱮ ᱮᱠᱢᱟᱛᱨᱚ ᱟᱹᱫᱤᱵᱟᱹᱥᱤ ᱠᱚᱣᱟᱜ ᱢᱤᱫᱴᱟᱝ ᱚᱥᱛᱤᱛᱣᱚ ᱟᱨ ᱯᱟᱦᱪᱟᱱ ᱨᱮᱭᱟᱜ ᱞᱟᱹᱲᱦᱟᱹᱭ ᱨᱮ ᱢᱮᱱᱟᱭᱟᱭ᱾ ᱮᱠᱫᱚᱢ ᱯᱩᱨᱟᱹ, ᱮᱠᱫᱚᱢ ᱢᱟᱱᱮ ᱯᱩᱨᱟᱹ ᱢᱟᱨᱟᱝ ᱵᱩᱨᱩ ᱞᱮᱠᱟ ᱟᱵᱚᱭᱤᱡ ᱜᱚᱢᱠᱮ ᱢᱮᱱᱟᱭᱟᱭ᱾ ᱪᱮᱫ ᱦᱚᱸ ᱮᱠᱫᱚᱢ ᱤᱭᱟᱹ ᱵᱟᱝᱟ᱾ ᱚᱱᱟ ᱞᱟᱹᱜᱤᱫ ᱛᱮ ᱩᱱᱠᱩ ᱜᱚᱢᱠᱮ ᱠᱚᱦᱚᱸ ᱠᱚ ᱟᱵᱚ ᱠᱚ ᱥᱟᱨᱦᱟᱣ ᱠᱮᱫᱮᱭᱟ᱾ ᱟᱨ ᱚᱱᱟ ᱞᱟᱹᱜᱤᱫ ᱛᱮ ᱢᱟ ᱤᱧ ᱯᱟᱥᱴᱟ ᱥᱮᱱ ᱠᱷᱚᱱ ᱠᱷᱟᱴᱚ ᱢᱚᱪᱟ ᱵᱤᱪᱟᱹᱨ ᱫᱚᱦᱲᱟ ᱛᱮ ᱥᱟᱱᱟᱢ ᱥᱮᱸᱜᱮᱞ ᱦᱩᱞᱜᱟᱹᱨᱤᱭᱟᱹ ᱠᱚ ᱟᱵᱚᱭᱤᱡ ᱡᱤᱣᱤᱫ ᱵᱚᱸᱜᱟ ᱥᱟᱝ ᱤᱧ ᱯᱟᱥᱴᱟ ᱥᱮᱱ ᱠᱷᱚᱱ ᱚᱱᱛᱚᱨ ᱡᱤᱣᱤ ᱛᱮ ᱥᱟᱱᱟᱢ ᱠᱚ ᱥᱮᱸᱜᱮᱞ ᱡᱚᱦᱟᱨ᱾ ᱟᱨ ᱢᱟ ᱢᱩᱪᱟᱹᱫ ᱨᱮ ᱤᱱᱟᱹᱜ ᱜᱮ ᱠᱷᱟᱴᱚ ᱢᱚᱪᱟ ᱵᱤᱪᱟᱹᱨ ᱫᱚᱦᱚ ᱠᱟᱛᱮ ᱫᱚᱦᱲᱟ ᱛᱮ ᱥᱟᱱᱟᱢ ᱠᱚ ᱥᱮᱸᱜᱮᱞ ᱡᱚᱦᱟᱨ᱾ ᱟᱭᱢᱟ ᱥᱟᱨᱦᱟᱣ᱾ ᱟᱨ ᱱᱮᱛᱟᱨ ᱱᱟᱜ ᱠᱨᱤᱥᱱᱟ ᱯᱚᱫᱚ ᱢᱩᱨᱢᱩ, ᱢᱟ ᱛᱟᱵᱚᱱ ᱢᱚᱝᱜᱚᱞ ᱴᱩᱰᱩ ᱜᱚᱢᱠᱮ᱾ ᱦᱮᱸ, ᱥᱟᱦᱮᱵᱽ ᱟᱨ ᱢᱮᱰᱟᱢ ᱥᱟᱶᱛᱮ ᱥᱟᱱᱟᱢ ᱠᱚ ᱡᱚᱦᱟᱨ᱾ ᱟᱹᱞᱤᱧ ᱢᱚᱝᱜᱚᱞ ᱴᱩᱰᱩ ᱡᱟᱢᱥᱮᱫᱽᱯᱩᱨ ᱠᱷᱚᱱᱟᱜ᱾ ᱱᱤᱛᱚᱝ ᱟᱵᱚ ᱥᱟᱱᱛᱟᱲ ᱥᱚᱢᱟᱡᱽ ᱨᱮ ᱱᱚᱣᱟ ᱢᱟ ᱵᱟᱰᱟᱭᱟ, ᱡᱟᱦᱟᱸ ᱞᱮᱠᱟ ᱥᱮᱫᱟᱭ ᱨᱟᱡᱽ ᱯᱨᱚᱛᱷᱟ ᱨᱮ ᱦᱚᱲ ᱜᱩᱞᱟᱢᱤ ᱨᱮᱠᱚ ᱛᱟᱦᱮᱱ ᱠᱟᱱ ᱛᱟᱦᱮᱸᱫ ᱨᱟᱡᱟᱣᱟᱜ, ᱚᱱᱠᱟᱜᱮ ᱱᱤᱛᱚᱝ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱢᱟᱹᱡᱷᱤᱭᱟᱜ ᱜᱩᱞᱟᱢ ᱨᱮ ᱢᱮᱱᱟᱜ ᱵᱚᱱᱟ᱾ ᱟᱨ ᱱᱚᱣᱟ ᱜᱩᱞᱟᱢ ᱨᱮ ᱢᱮᱱᱟᱜ ᱵᱚᱱᱟ ᱢᱮᱱᱛᱮ ᱫᱚ ᱱᱚᱣᱟ ᱫᱚ ᱚᱞ ᱯᱟᱲᱦᱟᱣ ᱦᱚᱲ ᱴᱷᱮᱱ ᱠᱷᱚᱱ ᱦᱚᱸ ᱩᱱᱠᱩ ᱦᱚᱸ ᱵᱟᱠᱚ ᱴᱷᱤᱠᱟᱹ ᱫᱟᱲᱮ ᱟᱠᱟᱫᱼᱟ ᱱᱤᱛᱚᱝ ᱫᱷᱟᱹᱵᱤᱡ ᱫᱚ ᱡᱮ ᱟᱵᱚ ᱫᱚ ᱜᱩᱞᱟᱢᱤ ᱵᱮᱵᱚᱥᱛᱷᱟ ᱨᱮ ᱢᱮᱱᱟᱜ ᱵᱚᱱᱟ ᱢᱮᱱᱛᱮ ᱫᱚ᱾ ᱡᱚᱱᱚᱛᱚᱱᱛᱨᱚ ᱱᱚᱰᱮ ᱞᱟᱹᱜᱩ ᱫᱚᱨᱠᱟᱨ, ᱚᱱᱟ ᱫᱚ ᱚᱠᱚᱭᱟᱜ ᱫᱤᱢᱟᱜᱽ ᱦᱚᱸ ᱱᱤᱛᱚᱝ ᱫᱷᱟᱹᱵᱤᱡ ᱫᱚ ᱵᱟᱝ ᱠᱷᱩᱞᱟᱹᱣ ᱟᱠᱟᱱᱟ᱾ ᱟᱢ ᱯᱟᱵᱽᱞᱤᱠ ᱦᱩᱭᱩᱜ ᱥᱮ ᱚᱞ ᱯᱟᱲᱦᱟᱣ ᱰᱟᱠᱛᱚᱨ ᱤᱧᱡᱤᱱᱤᱭᱟᱨ ᱡᱟᱦᱟᱸᱭ ᱜᱮ ᱦᱩᱭᱩᱜ᱾ ᱚᱱᱠᱟᱱ ᱚᱠᱛᱚ ᱨᱮ ᱥᱟᱦᱮᱵᱽ ᱛᱟᱹᱠᱤᱱ ᱱᱤᱛᱚᱜ ᱱᱚᱝᱠᱟᱱ ᱮᱴᱚᱢ ᱵᱚᱢ ᱠᱤᱱ ᱵᱮᱱᱟᱣ ᱟᱠᱟᱫ ᱵᱚᱱᱟ ᱡᱮ ᱢᱟᱹᱡᱷᱤ ᱵᱚᱫᱞᱚ ᱜᱟᱶ ᱵᱟᱪᱟᱣ᱾ ᱱᱚᱣᱟ ᱱᱚᱝᱠᱟᱱ ᱮᱴᱚᱢ ᱵᱚᱢ ᱠᱟᱱᱟ᱾ ᱱᱚᱣᱟ ᱮᱴᱚᱢ ᱵᱚᱢ ᱛᱮ ᱱᱚᱰᱮ ᱢᱤᱫᱴᱤᱡ ᱨᱟᱱ ᱱᱚᱝᱠᱟᱱᱟᱜ ᱢᱮᱱᱟᱜᱼᱟ, ᱢᱚᱱᱛᱨᱚ ᱢᱮᱱᱟᱜᱼᱟ ᱠᱤ ᱡᱚᱱᱚᱛᱚᱱᱛᱨᱚ, ᱱᱚᱣᱟ ᱮᱴᱚᱢ ᱵᱚᱢ ᱟᱫᱷᱟᱨ ᱛᱮ ᱡᱚᱱᱚᱛᱚᱱᱛᱨᱚ ᱞᱟᱹᱜᱩ ᱨᱮᱱᱟᱜ ᱡᱟᱦᱟᱸ ᱵᱤᱪᱟᱹᱨ ᱯᱩᱨᱟᱹ ᱫᱤᱥᱚᱢ ᱦᱚᱲ ᱴᱷᱮᱱ ᱯᱟᱥᱱᱟᱜᱼᱟ᱾ ᱫᱚᱥᱟᱨ ᱫᱚ ᱦᱩᱭᱩᱜ ᱠᱟᱱᱟ ᱟᱵᱚ ᱢᱟᱹᱡᱷᱤ ᱵᱮᱵᱚᱥᱛᱷᱟ ᱨᱮ ᱡᱟᱦᱟᱸ ᱪᱷᱩᱛ ᱪᱷᱟᱹᱴᱭᱟᱹᱨ ᱵᱤᱦᱟᱹ ᱵᱟᱯᱞᱟ ᱪᱷᱟᱰᱟ ᱠᱟᱛᱮ ᱦᱟᱥᱟ ᱵᱷᱟᱥᱟ ᱡᱟᱹᱛᱤ ᱫᱷᱚᱨᱚᱢ ᱡᱟᱦᱟᱸ ᱮᱡᱮᱱᱰᱟ, ᱚᱱᱟ ᱵᱟᱹᱱᱩᱜ ᱟᱱᱟ ᱱᱤᱛᱚᱜ ᱫᱷᱟᱹᱵᱤᱡ᱾ ᱚᱱᱟ ᱮᱡᱮᱱᱰᱟ ᱱᱚᱣᱟ ᱨᱮ ᱢᱮᱱᱟᱜᱼᱟ, ᱱᱚᱣᱟ ᱮᱴᱚᱢ ᱵᱚᱢ ᱨᱮ᱾ ᱟᱫᱚ ᱱᱚᱝᱠᱟᱱ ᱚᱠᱛᱚ ᱨᱮ ᱱᱚᱣᱟ ᱮᱴᱚᱢ ᱵᱚᱢ ᱡᱩᱫᱤ ᱟᱵᱚ ᱜᱚᱴᱟ ᱵᱚ ᱯᱟᱥᱱᱟᱣᱟ, ᱯᱚᱥᱟᱜᱟ ᱵᱚ ᱟᱹᱛᱩ ᱟᱹᱛᱩ ᱣᱟᱞ ᱨᱟᱭᱴᱤᱝ ᱠᱟᱛᱮ ᱫᱚ, ᱡᱮ ᱪᱚᱠ ᱪᱚᱣᱨᱟᱦᱟ ᱠᱚᱨᱮ ᱡᱟᱦᱟᱸ ᱠᱚᱨᱮ ᱜᱮ ᱟᱵᱚ ᱚᱱᱠᱟ ᱨᱟᱭᱴᱤᱝ ᱠᱟᱛᱮ ᱫᱚ, ᱮᱱᱠᱷᱟᱱ ᱯᱩᱨᱟᱹ ᱫᱤᱥᱚᱢ ᱦᱚᱲ ᱱᱚᱣᱟ ᱪᱮᱛᱟᱱ ᱨᱮ ᱵᱤᱪᱟᱹᱨ ᱠᱚ ᱮᱦᱚᱵᱟ ᱠᱚ ᱡᱮ ᱢᱟᱹᱡᱷᱤ ᱵᱚᱫᱚᱞ ᱟᱨ ᱟᱹᱛᱩ ᱵᱚ ᱵᱟᱧᱪᱟᱣᱟ ᱢᱮᱱᱛᱮ ᱫᱚ᱾ ᱚᱱᱠᱟᱱ ᱠᱷᱮᱛᱨᱚ ᱨᱮ ᱱᱤᱛᱚᱜ ᱟᱵᱚ ᱵᱚ ᱱᱚᱰᱮ ᱵᱚ ᱠᱩᱠᱞᱤᱜ ᱠᱟᱱᱟ ᱡᱮ ᱟᱵᱚ ᱟᱹᱛᱩ ᱠᱚ ᱵᱚᱞᱚ ᱦᱚᱪᱚ ᱟᱵᱚᱱᱟ ᱥᱮ ᱵᱟᱠᱚ ᱵᱚᱞᱚ ᱦᱚᱪᱚ ᱟᱵᱚᱱᱟ᱾ ᱱᱚᱝᱠᱟ ᱫᱚ ᱟᱵᱚ ᱫᱚᱵᱚ ᱵᱟᱰᱟᱭᱟ, ᱟᱵᱚᱣᱟᱜ ᱯᱷᱟᱱᱰᱟᱢᱮᱱᱴᱟᱞ ᱨᱟᱭᱤᱴᱥ ᱠᱟᱱᱟ, ᱦᱚᱲ ᱡᱟᱦᱟᱸ ᱨᱮᱜᱮᱢ ᱪᱟᱞᱟᱣ ᱫᱟᱲᱮᱭᱟᱜᱼᱟ, ᱡᱟᱦᱟᱸ ᱨᱮᱜᱮ ᱱᱤᱡᱮᱨᱟᱜ ᱵᱤᱪᱟᱹᱨᱮᱢ ᱯᱟᱥᱱᱟᱣ ᱫᱟᱲᱮᱭᱟᱜᱼᱟ᱾ ᱮᱱᱛᱮ ᱨᱮᱦᱚᱸ ᱡᱩᱫᱤ ᱢᱤᱫ ᱵᱟᱨ ᱟᱹᱛᱩ ᱨᱮ ᱚᱱᱠᱟ ᱥᱟᱯᱳᱡᱽ ᱟᱵᱚ ᱡᱩᱫᱤ ᱠᱚ ᱟᱠᱚᱴ ᱵᱚᱱᱟ, ᱵᱟᱠᱚ ᱵᱚᱫᱚᱞ ᱦᱚᱪᱚ ᱟᱵᱚᱱᱟ, ᱵᱟᱝᱜᱮ ᱱᱚᱰᱮ ᱫᱚ ᱟᱞᱚᱯᱮ ᱚᱞᱟ ᱢᱮᱱᱛᱮ ᱫᱚ, ᱮᱱᱠᱷᱟᱱ ᱚᱱᱟ ᱫᱚ ᱟᱵᱚ ᱞᱟᱹᱜᱤᱫ ᱟᱹᱰᱤ ᱢᱟᱨᱟᱝ ᱯᱚᱡᱤᱴᱤᱵᱷ ᱢᱮᱱᱟᱜᱼᱟ᱾ ᱟᱨ ᱡᱟᱦᱟᱸ ᱛᱤᱱᱟᱹᱜ ᱥᱟᱸᱜᱮ ᱦᱚᱲᱛᱮ ᱚᱱᱟ ᱟᱹᱛᱩ ᱨᱤᱱ ᱠᱚ ᱵᱤᱨᱳᱫ ᱟᱵᱚᱱᱟ ᱡᱮ ᱱᱚᱰᱮ ᱫᱚ ᱵᱟᱞᱮ ᱚᱞ ᱦᱚᱪᱚ ᱟᱯᱮᱭᱟ ᱢᱮᱱᱛᱮ ᱫᱚ, ᱮᱱᱠᱷᱟᱱ ᱟᱵᱚ ᱡᱮ ᱚᱞ ᱠᱟᱛᱮ ᱚᱱᱟ ᱵᱤᱪᱟᱹᱨ ᱯᱟᱥᱱᱟᱣ ᱨᱮᱭᱟᱜ ᱵᱚ ᱩᱭᱦᱟᱹᱨᱮᱫ ᱛᱟᱦᱮᱱ ᱚᱱᱟ ᱟᱹᱛᱩ ᱨᱮᱭᱟᱜ, ᱚᱱᱟ ᱫᱚ ᱵᱤᱱᱟᱹ ᱚᱞ ᱠᱟᱛᱮ ᱜᱮ ᱚᱱᱟ ᱵᱤᱪᱟᱹᱨ ᱫᱚ ᱯᱩᱨᱟᱹ ᱟᱹᱛᱩ ᱨᱮ ᱯᱟᱥᱱᱟᱣᱟ ᱩᱱ ᱡᱚᱦᱚᱜ ᱫᱚ᱾ ᱮᱱᱠᱷᱟᱱ ᱥᱟᱸᱜᱮ ᱦᱚᱲ ᱛᱮ ᱡᱩᱫᱤ ᱠᱚ ᱵᱤᱨᱳᱫ ᱠᱮᱜᱼᱟ, ᱮᱱᱠᱷᱟᱱ ᱢᱟᱠᱚ ᱪᱟᱨᱪᱟᱭᱟ ᱛᱟᱭᱱᱚᱢ ᱛᱮ᱾ ᱚᱱᱟ ᱵᱤᱨᱳᱫ ᱯᱚᱨᱮ ᱦᱚᱸ ᱟᱠᱚ ᱠᱚ ᱪᱟᱨᱪᱟᱭᱟ ᱡᱮ ᱱᱚᱣᱟ ᱠᱚ ᱚᱞᱮᱫ ᱛᱟᱦᱮᱸ ᱫᱚ ᱢᱟᱹᱡᱷᱤ ᱵᱚᱫᱚᱞᱚᱜ ᱜᱟᱶ ᱵᱟᱪᱟᱣ, ᱟᱞᱮ ᱵᱟᱞᱮ ᱵᱚᱞᱚ ᱦᱚᱪᱚᱣᱟᱜ ᱠᱚᱣᱟ᱾ ᱮᱱᱠᱷᱟᱱ ᱚᱱᱮ ᱡᱮ ᱡᱟᱦᱟᱸ ᱮᱴᱚᱢ ᱵᱚᱢ ᱚᱸᱰᱮ ᱯᱚᱥᱟᱜ ᱨᱮᱭᱟᱜ ᱵᱚ ᱢᱮᱱᱟ, ᱚᱱᱟ ᱫᱚ ᱚᱴᱳᱢᱮᱴᱤᱠ ᱚᱱᱠᱟ ᱛᱮᱜᱮ ᱚᱸᱰᱮ ᱯᱚᱥᱟᱜᱚᱜᱼᱟ᱾ ᱟᱨ ᱚᱱᱟ ᱵᱤᱪᱟᱹᱨ ᱫᱚ ᱤᱱᱠᱟᱹ ᱛᱮᱜᱮ ᱯᱩᱨᱟᱹ ᱪᱟᱨᱪᱟ ᱨᱮᱱᱟᱜ ᱵᱤᱥᱚᱭ ᱵᱮᱱᱟᱜᱼᱟ᱾ ᱡᱩᱫᱤ ᱥᱟᱸᱜᱮ ᱦᱚᱲᱛᱮ ᱚᱱᱟ ᱡᱩᱫᱤ ᱟᱹᱛᱩ ᱨᱮᱠᱚ ᱯᱩᱨᱟᱹ ᱟᱹᱛᱩ ᱡᱟᱠ ᱦᱚᱲᱛᱮ ᱡᱩᱫᱤ ᱠᱚ ᱵᱤᱨᱳᱫᱷ ᱵᱚᱱᱟ, ᱮᱱᱠᱷᱟᱱ ᱚᱱᱟ ᱟᱨᱦᱚᱸ ᱯᱚᱡᱮᱴᱤᱵᱷ ᱡᱤᱱᱤᱥ ᱢᱮᱱᱟᱜᱼᱟ᱾ ᱯᱩᱨᱟᱹ ᱚᱱᱟ ᱪᱮᱛᱟᱱ ᱨᱮ ᱪᱟᱨᱪᱟᱜᱼᱟ, ᱫᱚᱥᱟᱨ ᱦᱤᱞᱳᱜ ᱵᱟᱨᱥᱤᱧ ᱯᱮ ᱢᱟᱦᱟ ᱫᱷᱟᱹᱵᱤᱡ ᱚᱱᱟ ᱫᱚ ᱪᱟᱨᱪᱟ ᱟᱠᱷᱲᱟ ᱜᱮ ᱛᱟᱦᱮᱱᱟ᱾ ᱟᱨ ᱚᱱᱠᱟ ᱢᱟᱫᱽᱫᱷᱚᱢ ᱛᱮ ᱟᱵᱚᱣᱟᱜ ᱡᱟᱦᱟᱸ ᱵᱤᱪᱟᱹᱨ ᱥᱟᱦᱮᱵᱮ ᱯᱞᱟᱱᱤᱝ ᱠᱟᱛᱮ ᱢᱤᱫᱴᱤᱡ ᱵᱚᱢᱮ ᱵᱮᱱᱟᱣ ᱠᱮᱫ ᱛᱟᱵᱚᱱᱟ ᱡᱮ ᱱᱚᱣᱟ ᱡᱚᱱᱚᱛᱚᱱᱛᱨᱚ ᱚᱠᱟ ᱞᱮᱠᱟᱨᱮ ᱥᱚᱢᱟᱡᱽ ᱨᱮᱵᱚ ᱟᱹᱜᱩᱭᱟ ᱟᱨ ᱱᱚᱣᱟ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱮᱡᱮᱱᱰᱟ ᱚᱠᱟ ᱞᱮᱠᱟᱨᱮ ᱦᱤᱡᱩᱜᱚᱜᱼᱟ, ᱚᱱᱟ ᱡᱤᱱᱤᱥ ᱛᱟᱵᱚ ᱟᱵᱚ ᱯᱩᱨᱟᱹ ᱟᱹᱛᱩ ᱟᱹᱛᱩ ᱯᱟᱥᱱᱟᱣᱟ᱾ ᱟᱫᱚ ᱱᱚᱣᱟ ᱫᱚ ᱵᱟᱱᱟᱨ ᱨᱚᱠᱚᱢ ᱜᱮ ᱟᱹᱰᱤ ᱯᱚᱡᱮᱴᱤᱵᱷ ᱜᱮᱭᱟ᱾ ᱡᱩᱫᱤ ᱡᱟᱦᱟᱸ ᱟᱹᱛᱩ ᱠᱚᱨᱮ ᱵᱟᱠᱚ ᱵᱤᱨᱳᱫᱷ ᱵᱚᱱᱟ, ᱮᱱᱠᱷᱟᱱ ᱣᱟᱞ ᱨᱟᱭᱴᱤᱝ ᱠᱟᱛᱮ ᱦᱚᱲ ᱚᱸᱰᱮ ᱠᱚ ᱯᱟᱲᱦᱟᱣ ᱟᱠᱚ, ᱧᱮᱞ ᱟᱠᱚ, ᱚᱱᱟ ᱪᱮᱛᱟᱱ ᱨᱮᱠᱚ ᱵᱤᱪᱟᱹᱨ ᱟᱠᱚ᱾ ᱟᱨ ᱱᱚᱣᱟ ᱣᱟᱞ ᱨᱟᱭᱴᱤᱝ ᱫᱚ ᱟᱹᱛᱩ ᱥᱟᱶ ᱥᱟᱶᱛᱮ ᱡᱟᱦᱟᱸ ᱪᱚᱠ ᱪᱚᱣᱨᱟᱦᱟ ᱨᱮᱦᱚᱸ ᱦᱩᱭᱩᱜ ᱢᱟ, ᱪᱮ ᱟᱵᱚ A4 size ᱨᱮ ᱱᱤᱛᱚᱝ ᱯᱨᱤᱱᱴ ᱠᱟᱛᱮ ᱦᱚᱸᱵᱚ ᱯᱨᱤᱱᱴ ᱠᱟᱜᱼᱟ ᱟᱨ ᱚᱱᱟ ᱠᱟᱛᱮ ᱦᱚᱸᱵᱚ ᱪᱤᱯᱠᱟᱹᱣ ᱫᱟᱲᱮᱭᱟᱜᱼᱟ ᱜᱚᱴᱟ, ᱚᱱᱠᱟ ᱠᱟᱛᱮ ᱟᱵᱚ ᱵᱚ ᱯᱟᱥᱱᱟᱣ ᱫᱟᱲᱮᱭᱟᱜᱼᱟ ᱱᱚᱣᱟ ᱵᱤᱪᱟᱹᱨ ᱫᱚ᱾ ᱮᱱᱠᱷᱟᱱ ᱣᱟᱞ ᱨᱟᱭᱴᱤᱝ ᱠᱟᱛᱮ ᱦᱚᱸ ᱟᱵᱚᱣᱟᱜ ᱵᱤᱪᱟᱹᱨ ᱚᱸᱰᱮ ᱯᱟᱥᱱᱟᱣᱼᱟ᱾ ᱟᱨ ᱡᱩᱫᱤ ᱠᱚ ᱵᱤᱨᱳᱫᱷ ᱵᱚᱱᱟ, ᱮᱱᱛᱮ ᱨᱮᱦᱚᱸ ᱢᱟᱥ ᱡᱩᱫᱤ ᱠᱚ ᱵᱤᱨᱳᱫᱷ ᱵᱚᱱᱟ, ᱮᱱᱛᱮ ᱨᱮᱦᱚᱸ ᱚᱱᱟ ᱫᱚ ᱟᱵᱚᱣᱟᱜ ᱯᱚᱡᱮᱴᱤᱵᱷ ᱜᱮᱭᱟ᱾ ᱯᱩᱨᱟᱹ ᱚᱱᱟ ᱪᱮᱛᱟᱱ ᱨᱮ ᱪᱟᱨᱪᱟ ᱦᱩᱭᱩᱜᱼᱟ, ᱵᱟᱨᱥᱤᱧ ᱯᱮ ᱢᱟᱦᱟ ᱢᱚᱬᱮ ᱛᱩᱨᱩᱭ ᱫᱤᱱ ᱪᱟᱨᱪᱟ ᱟᱠᱟ ᱜᱮ ᱛᱟᱦᱮᱱᱟ ᱡᱮ ᱱᱚᱣᱟ ᱠᱷᱟᱹᱛᱤᱨ ᱱᱩᱠᱩ ᱠᱚ ᱦᱮᱡ ᱞᱮᱱ ᱛᱟᱦᱮᱸ ᱫᱚ, ᱢᱟᱹᱡᱷᱤ ᱵᱚᱫᱚᱞ ᱜᱟᱶ ᱵᱟᱪᱟᱣ, ᱚᱱᱟ ᱠᱷᱟᱹᱛᱤᱨ ᱟᱞᱮ ᱞᱮ ᱵᱤᱨᱳᱫᱷ ᱠᱮᱫ ᱠᱚᱣᱟ᱾ ᱚᱱᱟ ᱫᱚ ᱪᱟᱨᱪᱟ ᱪᱟᱨᱪᱟ ᱛᱮ ᱦᱚᱲᱟᱜ ᱵᱚᱦᱚᱜ ᱨᱮ ᱵᱚᱞᱚᱱᱟ᱾ ᱟᱨ ᱟᱵᱚᱣᱟᱜ ᱡᱟᱦᱟᱸ ᱯᱞᱟᱱᱤᱝ ᱠᱟᱱᱟ ᱡᱮ ᱦᱚᱲᱟᱜ ᱵᱚᱦᱚᱜ ᱨᱮ ᱱᱚᱣᱟ ᱵᱤᱪᱟᱹᱨ ᱵᱚᱞᱚᱱ ᱢᱟ ᱡᱮ ᱵᱟᱝ ᱢᱟᱹᱡᱷᱤ ᱵᱚᱫᱚᱞ ᱫᱚᱨᱠᱟᱨ, ᱡᱚᱱᱚᱛᱚᱱᱛᱨᱚ ᱞᱟᱹᱜᱩᱜ ᱫᱚᱨᱠᱟᱨ, ᱟᱨ ᱱᱚᱰᱮ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱮᱡᱮᱱᱰᱟ ᱟᱵᱚᱣᱟᱜ ᱥᱚᱢᱟᱡᱽ ᱨᱮ ᱦᱩᱭᱩᱜ ᱫᱚᱨᱠᱟᱨ, ᱱᱚᱣᱟ ᱜᱚᱴᱟ ᱯᱟᱥᱱᱟᱣᱟ᱾ ᱟᱫᱚ ᱢᱟ ᱜᱚᱝᱠᱮ, ᱟᱹᱞᱤᱧ ᱥᱮᱫ ᱠᱷᱚᱱ ᱫᱚ ᱵᱟᱱᱟᱨ ᱜᱮ ᱯᱚᱡᱮᱴᱤᱵᱷ ᱞᱤᱧ ᱧᱮᱞᱮᱜᱼᱟ᱾ ᱡᱟᱦᱟᱸ ᱠᱚᱨᱮ ᱵᱟᱠᱚ ᱵᱤᱨᱳᱫᱷ ᱨᱮᱦᱚᱸ ᱯᱚᱡᱮᱴᱤᱵᱷ ᱜᱮᱭᱟ, ᱟᱨ ᱡᱟᱦᱟᱸ ᱨᱮᱠᱚ ᱵᱤᱨᱳᱫᱷᱟ ᱮᱱ ᱨᱮᱦᱚᱸ ᱟᱵᱚᱣᱟᱜ ᱞᱟᱹᱜᱤᱫ ᱫᱚ ᱯᱚᱡᱮᱴᱤᱵᱷ ᱜᱮᱭᱟ ᱱᱚᱣᱟ ᱯᱩᱨᱟᱹ ᱵᱤᱪᱟᱹᱨ ᱜᱚᱴᱟ ᱯᱟᱥᱱᱟᱣᱟ ᱱᱚᱝᱠᱟ ᱜᱮ᱾ ᱢᱟ ᱱᱤᱱᱟᱹᱜ ᱢᱮᱱ ᱠᱟᱛᱮ ᱜᱮ ᱟᱹᱞᱤᱧᱟᱜ ᱠᱟᱛᱷᱟ ᱱᱚᱰᱮ ᱞᱤᱧ ᱡᱤᱨᱟᱹᱣᱮᱜᱼᱟ᱾ ᱥᱟᱱᱟᱢ ᱠᱚ ᱫᱚᱦᱲᱟ ᱛᱮ ᱜᱩᱱ ᱢᱟᱱ ᱡᱚᱦᱟᱨ᱾ ᱟᱭᱢᱟ ᱥᱟᱨᱦᱟᱣ ᱟᱵᱚ ᱛᱟᱞᱟᱨᱮ ᱱᱚᱜᱼᱚᱭ ᱢᱚᱝᱜᱚᱞ ᱴᱩᱰᱩ ᱜᱚᱢᱠᱮ ᱡᱟᱢᱥᱮᱫᱽᱯᱩᱨ ᱠᱷᱚᱱ ᱟᱡᱟᱜ ᱵᱤᱪᱟᱹᱨ ᱮ ᱫᱚᱦᱚᱣᱟᱫ ᱵᱚᱱᱟ᱾ ᱟᱫᱚ ᱱᱤᱛᱚᱜ ᱫᱚ ᱠᱨᱤᱥᱱᱚ ᱯᱚᱫᱚ ᱢᱩᱨᱢᱩ ᱚᱸᱰᱮ ᱛᱟᱵᱚᱱ᱾ ᱦᱮᱸ ᱜᱚᱢᱠᱮ, ᱡᱚᱦᱟᱨ ᱜᱮ, ᱟᱸᱡᱚᱢᱚᱜ ᱠᱟᱱᱟ? ᱦᱳᱭ, ᱟᱸᱡᱚᱢᱚᱜ ᱠᱟᱱᱟ᱾ ᱦᱮᱸ, ᱢᱟ, ᱛᱮᱦᱮᱧᱟᱜ ᱱᱚᱣᱟ ᱡᱩᱢ ᱢᱤᱰᱤᱭᱟ ᱨᱮ ᱥᱮᱞᱮᱫ ᱠᱟᱱ ᱟᱵᱚᱨᱮᱱ ᱡᱤᱣᱮᱫ ᱵᱚᱸᱜᱟ ᱜᱚᱢᱠᱮ ᱥᱟᱶᱛᱮ ᱯᱚᱱᱚᱛ ᱨᱮᱱ ᱥᱟᱱᱟᱢ ᱜᱚᱢᱠᱮ ᱠᱚ, ᱤᱧ ᱯᱟᱥᱴᱟ ᱠᱷᱚᱱ ᱜᱩᱱᱢᱟᱱ ᱡᱚᱦᱟᱨ᱾ ᱤᱧᱟᱹᱜ ᱧᱩᱛᱩᱢ ᱠᱨᱤᱥᱱᱚ ᱯᱚᱫᱚ ᱢᱩᱨᱢᱩ᱾ ᱟᱹᱛᱩ ᱛᱟᱨᱚᱵᱜᱚᱲᱟ, ᱠᱟᱥᱤᱯᱩᱨ ᱵᱞᱚᱠ, ᱯᱩᱨᱩᱞᱤᱭᱟ, ᱳᱭᱮᱥᱴ ᱵᱮᱝᱜᱚᱞ᱾ ᱠᱟᱹᱢᱤ ᱞᱮᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱤᱸᱫᱽᱨᱟᱹᱫᱷᱟᱲᱟ ᱚᱧᱪᱚᱞ, ᱚᱧᱪᱚᱞ ᱯᱟᱨᱜᱟᱱᱟ ᱞᱮᱠᱟᱛᱮ᱾ ᱟᱫᱚ ᱛᱮᱦᱮᱧᱟᱜ ᱨᱤᱯᱳᱨᱴ ᱞᱮᱠᱟᱛᱮ ᱤᱧ ᱯᱟᱦᱴᱟ ᱥᱮᱱ ᱠᱷᱚᱱ ᱱᱤᱭᱟᱹ ᱜᱮ, ᱡᱟᱦᱟᱸ ᱛᱮᱦᱮᱧ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱟᱫᱚ ᱱᱚᱣᱟ ᱞᱮᱠᱟᱛᱮ ᱡᱟᱦᱟᱸ ᱠᱟᱹᱢᱤ ᱦᱚᱨᱟ ᱮᱛᱚᱦᱚᱵ ᱠᱟᱛᱷᱟ ᱥᱮ ᱟᱞᱮ ᱦᱚᱞᱟ ᱜᱮ ᱦᱟᱸᱜ ᱥᱟᱛᱴᱤ ᱟᱹᱛᱩ ᱞᱮ ᱚᱞ ᱠᱮᱜᱼᱟ᱾ ᱟᱫᱚ ᱯᱨᱚᱛᱛᱮᱠᱴᱤ ᱟᱹᱛᱩ ᱨᱮᱜᱮ ᱯᱮ ᱡᱟᱭᱜᱟ ᱛᱮᱞᱮ ᱚᱞ ᱮᱫᱟ, ᱛᱟᱞᱟ ᱠᱚᱨᱮ ᱟᱨ ᱢᱩᱪᱟᱹᱫ ᱢᱩᱪᱟᱹᱫ ᱠᱚᱨᱮ᱾ ᱟᱫᱚ ᱥᱟᱛᱴᱤ ᱟᱹᱛᱩ ᱚᱞ ᱠᱟᱛᱮ ᱦᱟᱸᱜ ᱡᱟᱦᱟᱸ ᱟᱵᱚ ᱵᱚᱱ ᱢᱮᱱᱮᱫ ᱱᱚᱣᱟ ᱞᱮᱠᱟᱛᱮ ᱯᱨᱚᱛᱤᱠᱨᱤᱭᱟ ᱥᱮ ᱱᱚᱣᱟ ᱨᱮ ᱪᱮᱫ ᱨᱮᱥᱯᱚᱱᱰ ᱧᱟᱢᱚᱜ ᱠᱟᱱᱟ᱾ ᱟᱫᱚ ᱚᱞ ᱥᱟᱶ ᱛᱮᱜᱮ ᱦᱟᱸᱜ ᱢᱚᱴᱟᱢᱩᱴᱤ ᱛᱤᱦᱤᱧ ᱥᱮᱛᱟᱜ ᱨᱮᱜᱮ ᱢᱤᱫ ᱟᱹᱛᱩ ᱠᱷᱚᱱ ᱢᱤᱫᱴᱮᱱ ᱱᱚᱣᱟ ᱡᱟᱦᱟᱸ ᱞᱮ ᱚᱞ ᱞᱮᱜᱼᱟ, ᱟᱫᱚ ᱱᱚᱣᱟ ᱞᱮᱠᱟᱛᱮ ᱢᱤᱫᱴᱮᱱ, ᱱᱚᱣᱟ ᱫᱚ ᱡᱳᱲᱜᱚᱲᱟ ᱟᱹᱛᱩ ᱠᱟᱱᱟ᱾ ᱟᱫᱚ ᱚᱸᱰᱮ ᱦᱚᱸ ᱢᱤᱫ ᱥᱮᱸᱜᱮᱞ ᱠᱚᱨᱢᱤ ᱢᱮᱱᱟᱭᱟ᱾ ᱟᱫᱚ ᱦᱟᱸᱜ ᱮᱱᱦᱤᱞᱳᱜ ᱚᱞ ᱞᱟᱹᱜᱤᱫ ᱛᱮᱫᱚ ᱵᱟᱭ ᱛᱟᱦᱮᱸ ᱠᱟᱱᱟ, ᱥᱟᱨᱤᱨᱤᱠ ᱚᱥᱩᱵᱤᱫᱷᱟ ᱦᱚᱛᱮᱡ ᱛᱮ᱾ ᱟᱫᱚ ᱛᱤᱦᱤᱧ ᱥᱮᱛᱟᱜ ᱨᱮᱜᱮ ᱠᱚ ᱯᱷᱳᱱ ᱟᱫᱮᱭᱟ᱾ ᱟᱫᱚ ᱯᱷᱳᱱᱤᱡ ᱫᱚᱭ ᱦᱩᱭᱩᱜ ᱠᱟᱱᱟᱭ ᱚᱱᱟ ᱟᱹᱛᱩ ᱨᱮᱱ ᱜᱮ ᱢᱟᱹᱡᱷᱤ ᱵᱟᱵᱟ ᱛᱟᱠᱚ ᱚᱲᱟᱜ ᱨᱮᱱ ᱜᱮ᱾ ᱟᱫᱚ ᱟᱡ ᱛᱟᱞᱟᱵᱟ ᱠᱟᱱᱟᱭ ᱢᱟᱹᱡᱷᱤ ᱦᱚᱲ ᱫᱚ, ᱟᱫᱚ ᱥᱩᱡᱤᱛ ᱴᱩᱰᱩ ᱧᱩᱛᱩᱢᱟᱱ᱾ ᱟᱫᱚ ᱥᱮᱛᱟᱜ ᱨᱮᱜᱮ ᱯᱷᱳᱱ ᱫᱮ ᱠᱷᱟᱡ ᱫᱚᱭ ᱵᱩᱫᱽᱫᱷᱚ ᱧᱩᱛᱩᱢ ᱛᱟᱭ ᱩᱱᱤ ᱚᱱᱟ ᱥᱮᱸᱜᱮᱞ ᱠᱷᱩᱱᱴᱤ ᱡᱳᱲᱜᱚᱲᱟ ᱟᱹᱛᱩ ᱨᱮᱱ ᱫᱚ᱾ ᱟᱫᱚ ᱯᱷᱳᱱ ᱫᱮᱭᱟᱭ ᱡᱮ ᱛᱤᱦᱤᱧ ᱱᱚᱰᱮ ᱚᱠᱚᱭᱮ ᱚᱞ ᱦᱚᱴᱚ ᱠᱟᱫᱟᱭ? ᱪᱮᱫ ᱯᱮ ᱚᱞ ᱦᱚᱴᱚ ᱠᱟᱫᱟ? ᱟᱯᱮ ᱱᱚᱣᱟ ᱚᱠᱚᱭᱮ ᱚᱞ ᱦᱚᱴᱚ ᱠᱟᱫᱟ, ᱱᱚᱣᱟ ᱟᱯᱮ ᱞᱟᱹᱭ ᱦᱚᱴᱚ ᱠᱟᱜ ᱯᱮ, ᱱᱚᱰᱮ ᱱᱚᱣᱟ ᱨᱮᱱᱟᱜ ᱩᱫᱽᱫᱮᱥᱥᱚ ᱫᱚ ᱪᱮᱫ ᱯᱮ ᱚᱞ ᱦᱚᱴᱚ ᱠᱟᱫᱟ, ᱱᱚᱣᱟ ᱟᱯᱮ ᱛᱟᱞᱟ ᱛᱟᱞᱟ ᱨᱮ ᱵᱤᱪᱟᱹᱨ ᱦᱚᱴᱚ ᱠᱟᱜ ᱯᱮ᱾ ᱟᱫᱚ ᱚᱱᱟ ᱯᱷᱳᱱ ᱫᱮ ᱠᱷᱟᱡ ᱫᱚ ᱤᱧ ᱴᱷᱮᱱ ᱯᱷᱳᱱ ᱠᱮᱫᱟᱭ ᱱᱩᱭ᱾ ᱟᱫᱚᱭ ᱢᱮᱱᱫᱟ, ᱟᱞᱮ ᱟᱹᱛᱩ ᱠᱷᱚᱱ ᱱᱚᱝᱠᱟ ᱢᱤᱫᱴᱮᱱ ᱨᱮᱥᱯᱚᱱᱥ ᱧᱟᱢ ᱠᱟᱱᱟ, ᱤᱧ ᱠᱚ ᱯᱷᱳᱱ ᱜᱚᱫ ᱫᱤᱧᱟ᱾ ᱟᱫᱚᱧ ᱢᱮᱛᱟᱭ ᱠᱟᱱᱟ, ᱪᱮᱫ ᱞᱮᱠᱟ ᱢᱩᱰ ᱛᱮᱠᱚ ᱯᱷᱳᱱᱟᱫ ᱢᱮᱭᱟ ᱩᱱᱤ ᱡᱟᱦᱟᱸᱭᱮ ᱯᱷᱳᱱᱟᱫ ᱢᱮ, ᱥᱩᱡᱤᱛ ᱴᱩᱰᱩ? ᱟᱫᱚᱭ ᱢᱮᱱᱫᱟ, ᱮᱠᱴᱩᱠᱩ ᱨᱟᱹᱜᱤ ᱢᱩᱥᱮᱱ ᱜᱮ᱾ ᱟᱫᱚᱧ ᱢᱮᱱᱫᱟ, ᱴᱷᱤᱠ ᱟᱪᱷᱮ, ᱢᱟ ᱡᱚᱲᱟᱣ ᱮᱢ᱾ ᱟᱫᱚ ᱤᱧ ᱥᱟᱞᱟᱜ ᱦᱚᱸᱭ ᱡᱚᱲᱟᱣ ᱠᱮᱫᱮᱭᱟᱭ᱾ ᱟᱫᱚ ᱤᱧ ᱦᱚᱧ ᱢᱮᱛᱟᱫᱮᱭᱟ, ᱴᱷᱤᱠ ᱜᱮᱭᱟ ᱥᱩᱡᱤᱛ ᱵᱟᱹᱵᱩ, ᱢᱟᱥᱮ ᱪᱮᱫ ᱠᱟᱛᱷᱟᱢ ᱢᱮᱱ ᱦᱚᱪᱚᱭᱮᱫᱟ? ᱟᱫᱚᱭ ᱢᱮᱱᱫᱟ, ᱦᱮᱸ, ᱦᱚᱞᱟ ᱱᱚᱣᱟ ᱟᱞᱮ ᱟᱹᱛᱩ ᱨᱮ ᱟᱯᱮ ᱴᱷᱮᱡ ᱚᱠᱚᱭ ᱠᱚ ᱚᱞ ᱦᱚᱴᱚ ᱠᱟᱫᱟ ᱟᱨ ᱪᱮᱫ ᱠᱚ ᱚᱞ ᱦᱚᱴᱚ ᱠᱟᱫᱟ, ᱱᱚᱣᱟ ᱛᱟᱦᱚᱞᱮ ᱵᱟᱞᱮ ᱵᱩᱡᱽ ᱫᱟᱲᱮᱭᱟᱜ ᱠᱟᱱᱟ, ᱱᱚᱣᱟ ᱵᱩᱡᱷᱟᱹᱣ ᱦᱚᱴᱚ ᱠᱟᱞᱮ ᱯᱮ᱾ ᱦᱮᱸ, ᱟᱫᱚ ᱤᱧᱤᱧ ᱢᱮᱛᱟᱭ ᱠᱟᱱᱟ, ᱴᱷᱤᱠ ᱜᱮᱭᱟ ᱥᱩᱡᱤᱛ ᱵᱟᱹᱵᱩ, ᱛᱤᱦᱤᱧ ᱡᱟᱦᱟᱸ ᱦᱚᱭᱛᱚ ᱞᱮ ᱚᱞ ᱫᱟ, ᱟᱫᱚ ᱛᱤᱦᱤᱧ ᱦᱟᱸᱜ ᱱᱚᱣᱟ ᱚᱞ ᱫᱚ ᱟᱯᱮ ᱯᱮ ᱧᱮᱞᱮᱫ ᱜᱮᱭᱟ ᱡᱮ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱟᱫᱚ ᱦᱩᱰᱤᱧ ᱢᱟᱪᱷᱟ ᱜᱮ ᱚᱞᱚᱜᱚᱜ ᱠᱟᱱᱟ᱾ ᱟᱫᱚ ᱛᱤᱦᱤᱧ ᱱᱚᱣᱟ ᱫᱚ ᱥᱟᱹᱨᱤᱜᱮ ᱵᱤᱪᱟᱹᱨᱚᱜ ᱨᱮᱭᱟᱜ ᱤᱭᱟᱹ ᱠᱟᱱ ᱜᱮᱭᱟ᱾ ᱟᱞᱮ ᱦᱚᱸᱞᱮ ᱪᱟᱹᱭ ᱠᱟᱱᱟ ᱡᱮ ᱱᱚᱣᱟ ᱛᱤᱦᱤᱧ ᱥᱚᱢᱟᱡᱮ ᱧᱮᱞ ᱜᱚᱫ ᱢᱟᱭ, ᱩᱭᱦᱟᱹᱨ ᱜᱚᱫ ᱢᱟᱭ, ᱵᱤᱪᱟᱹᱨ ᱜᱚᱫ ᱢᱟᱭ᱾ ᱛᱤᱦᱤᱧ ᱢᱤᱫᱴᱮᱱ ᱦᱚᱭᱛᱚ ᱟᱹᱛᱩ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱛᱚ ᱛᱤᱦᱤᱧ ᱦᱟᱸᱜ ᱟᱪᱠᱟ ᱵᱟᱯᱮ ᱵᱩᱡᱽ ᱜᱚᱫ ᱫᱟᱲᱮᱭᱟᱜᱼᱟ ᱡᱮ ᱛᱤᱦᱤᱧ ᱪᱮᱫ ᱞᱮᱠᱟ ᱟᱞᱮ ᱵᱟᱧᱪᱟᱣ ᱜᱮᱛᱚ ᱟᱹᱛᱩ ᱫᱚ ᱢᱮᱱᱟᱜᱼᱟ, ᱟᱞᱮ ᱟᱹᱛᱩ ᱪᱮᱫ ᱞᱮᱠᱟ ᱵᱟᱝ ᱪᱟᱞᱟᱜ ᱠᱟᱱᱟ, ᱟᱯᱮ ᱥᱮᱸᱜᱮᱞ ᱢᱟᱱᱮ ᱟᱪᱠᱟ ᱯᱮ ᱢᱮᱱ ᱜᱚᱫᱟ ᱦᱟᱸᱜ ᱱᱚᱣᱟ ᱡᱮ ᱟᱯᱮ ᱯᱮ ᱢᱮᱱᱫᱟ, ᱟᱞᱮ ᱟᱹᱛᱩ ᱫᱚ ᱟᱞᱮ ᱞᱮ ᱧᱮᱞᱟ ᱛᱚ, ᱢᱮᱱᱠᱷᱟᱱ ᱱᱚᱣᱟ ᱨᱮ ᱦᱟᱸᱜ ᱟᱹᱰᱤ ᱠᱤᱪᱷᱩ ᱜᱟᱹᱦᱤᱨ ᱩᱭᱦᱟᱹᱨ ᱵᱤᱪᱟᱹᱨ ᱨᱮᱱᱟᱜ ᱡᱤᱱᱤᱥ ᱢᱮᱱᱟᱜᱼᱟ᱾ ᱟᱞᱮ ᱱᱚᱣᱟ ᱜᱮᱞᱮ ᱪᱟᱹᱭ ᱠᱟᱱᱟ, ᱱᱚᱣᱟ ᱨᱮ ᱢᱤᱫᱴᱮᱱ ᱯᱨᱚᱛᱤᱠᱨᱤᱭᱟ ᱦᱤᱡᱩᱜ ᱢᱟ, ᱥᱚᱢᱟᱡᱽ ᱱᱚᱣᱟ ᱛᱮᱦᱮᱧ ᱧᱮᱞ ᱠᱟᱛᱮ ᱡᱮ ᱥᱟᱹᱨᱤᱜᱮ ᱥᱮᱸᱜᱮᱞ ᱞᱮ ᱦᱚᱦᱚ ᱞᱮᱢᱟᱭ ᱡᱮ ᱢᱟ ᱱᱚᱣᱟ ᱵᱤᱪᱟᱹᱨ ᱠᱟᱹᱛᱤᱧ ᱯᱮ, ᱥᱮ ᱟᱯᱮ ᱱᱚᱣᱟ ᱩᱫᱽᱫᱮᱥᱥᱚ ᱪᱮᱫ ᱠᱟᱱᱟ ᱚᱞ ᱨᱮᱭᱟᱜ, ᱱᱚᱣᱟ ᱟᱞᱮ ᱞᱮ ᱪᱟᱹᱭ ᱠᱟᱱᱟ᱾ ᱱᱚᱣᱟ ᱟᱞᱮ ᱞᱮ ᱢᱮᱱᱫᱟ ᱡᱮ ᱟᱵᱚ ᱛᱮᱦᱮᱧ ᱥᱚᱢᱟᱡᱽ ᱱᱚᱣᱟ ᱨᱮ ᱢᱤᱫᱴᱮᱱ ᱱᱚᱣᱟ ᱨᱮᱥᱯᱚᱱᱰ ᱮ ᱮᱢᱚᱜ ᱢᱟ, ᱛᱮᱦᱮᱧ ᱱᱚᱣᱟ ᱵᱤᱪᱟᱹᱨ ᱞᱟᱹᱜᱤᱫ ᱛᱮ ᱛᱮᱦᱮᱧ ᱮ ᱠᱷᱚᱡᱚᱜ ᱢᱟᱭ ᱡᱮ ᱱᱚᱣᱟ ᱪᱮᱫ ᱠᱟᱱᱟ, ᱡᱟᱦᱟᱸ ᱵᱟᱭ ᱵᱩᱡᱽ ᱫᱟᱲᱮᱭᱟᱜ ᱠᱟᱱ ᱠᱷᱟᱱ ᱟᱞᱮ ᱱᱚᱣᱟ ᱜᱮ ᱢᱟ ᱟᱯᱮ ᱜᱟᱹᱦᱤᱨ ᱵᱤᱪᱟᱹᱨ ᱯᱮ, ᱟᱯᱮᱨᱟᱜ ᱵᱚᱦᱚᱜ ᱛᱮ ᱱᱚᱣᱟ ᱨᱮᱱᱟᱜ ᱚᱞ ᱨᱮᱱᱟᱜ ᱩᱫᱽᱫᱮᱥᱥᱚ ᱪᱮᱫ ᱟᱨ ᱚᱞ ᱯᱮ, ᱚᱵᱚᱥᱥᱳᱭ ᱟᱞᱮ ᱞᱮ ᱪᱟᱞᱟᱜᱼᱟ, ᱟᱞᱮ ᱜᱟᱞᱢᱟᱨᱟᱣᱟ᱾ ᱟᱫᱚ ᱦᱟᱸᱜ ᱱᱚᱣᱟ ᱫᱚ ᱴᱷᱤᱠ ᱦᱟᱸᱜ ᱩᱱᱤ ᱦᱟᱸᱜ ᱵᱤᱥᱛᱟᱨ ᱛᱮᱫᱚ ᱴᱷᱤᱠᱤᱧ ᱜᱟᱞᱢᱟᱨᱟᱣ ᱧᱚᱜ ᱫᱮ ᱜᱮᱭᱟ, ᱢᱮᱱᱠᱷᱟᱱ ᱩᱱᱤ ᱦᱟᱸᱜ ᱱᱚᱣᱟ ᱠᱟᱛᱷᱟ ᱨᱮᱭ ᱥᱟᱵ ᱩᱨᱤᱡ ᱠᱮᱫᱟᱭ ᱡᱮ ᱛᱤᱦᱤᱧ ᱱᱚᱣᱟ ᱱᱚᱜᱼᱚᱭ ᱡᱟᱦᱟᱸᱭ ᱚᱞ ᱮᱱᱟ, ᱱᱚᱣᱟ ᱚᱞ ᱫᱚ ᱛᱤᱦᱤᱧ ᱟᱞᱮ ᱢᱮᱱᱫᱟ ᱴᱷᱤᱠ ᱟᱪᱷᱮ, ᱚᱞ ᱡᱟᱦᱟᱸᱭ ᱜᱮ ᱚᱞ ᱠᱮᱫ, ᱢᱮᱱᱠᱷᱟᱱ ᱟᱫᱚᱧ ᱢᱮᱛᱟᱭ ᱠᱟᱱᱟ, ᱫᱮᱠᱷᱚ, ᱱᱚᱣᱟ ᱫᱚ ᱚᱞ ᱫᱚ ᱦᱟᱸᱜ ᱵᱮᱠᱛᱤᱜᱚᱛᱚ ᱵᱷᱟᱵᱮ ᱱᱚᱣᱟ ᱫᱚ ᱟᱞᱮ ᱥᱮᱸᱜᱮᱞ ᱯᱟᱥᱴᱟ ᱥᱮᱱ ᱠᱷᱚᱱ ᱟᱞᱮᱨᱮᱱ ᱠᱚᱨᱢᱤ ᱠᱚ ᱪᱟᱞᱟᱣ ᱞᱮᱱᱟ ᱥᱮ ᱟᱞᱮ ᱞᱮ ᱪᱟᱞᱟᱣ ᱞᱮᱱᱟ, ᱞᱮ ᱚᱞ ᱠᱟᱫᱟ᱾ ᱟᱨ ᱟᱫᱚ ᱟᱡ ᱫᱚ ᱱᱤᱭᱟᱹᱭ ᱢᱮᱱ ᱦᱚᱪᱚᱭᱮᱫᱟᱭ ᱡᱮ ᱱᱚᱰᱮ ᱚᱱᱩᱢᱚᱛᱤ ᱚᱠᱚᱭ ᱴᱷᱮᱡ ᱯᱮ ᱦᱟᱛᱟᱣ ᱠᱮᱫᱟ? ᱱᱚᱰᱮ ᱛᱚ ᱟᱞᱮ ᱟᱛᱳ ᱨᱮᱱ ᱦᱚᱲ ᱢᱮᱱᱟᱜ ᱞᱮᱭᱟ, ᱦᱚᱭᱛᱳ ᱢᱟᱹᱡᱷᱤ ᱵᱟᱵᱟ ᱴᱷᱮᱡ ᱠᱤᱝᱵᱟ ᱫᱩ ᱯᱟᱸᱪ ᱡᱚᱱ ᱴᱷᱮᱡ ᱜᱮ ᱢᱤᱫᱴᱮᱱ ᱡᱟᱦᱟᱸᱭᱟᱜ ᱠᱟᱛᱷᱟ ᱯᱮ ᱚᱞ ᱠᱮᱫᱟ, ᱩᱱᱤ ᱯᱮ ᱢᱮᱛᱟᱫᱮ ᱛᱟᱦᱮᱸ ᱠᱟᱱᱟ? ᱟᱫᱚ ᱟᱭᱟᱜ ᱢᱮᱱ ᱫᱚ ᱦᱟᱸᱜ ᱱᱚᱰᱮ ᱫᱚ ᱱᱤᱭᱟᱹ ᱠᱟᱛᱷᱟᱭ ᱥᱟᱵ ᱩᱨᱤᱡ ᱫᱟ ᱡᱮ ᱱᱚᱰᱮ ᱛᱚ ᱟᱯᱮ ᱢᱮᱱ ᱠᱟᱛᱮᱫ ᱚᱞ ᱨᱮᱱᱟᱜ ᱢᱤᱫᱴᱮᱱ ᱩᱪᱤᱛ ᱠᱟᱱ ᱛᱟᱯᱮᱭᱟ᱾ ᱮᱵᱟᱨᱮ ᱚᱞ ᱦᱚᱪᱚ ᱞᱮ ᱵᱟᱞᱮ ᱦᱚᱪᱚ ᱫᱟᱞᱮ ᱯᱟᱨ, ᱢᱮᱱᱠᱷᱟᱱ ᱟᱯᱮ ᱛᱚ ᱢᱮᱱ ᱫᱚᱨᱠᱟᱨ ᱛᱟᱦᱮᱸ ᱠᱟᱱᱟ, ᱢᱮᱱ ᱠᱟᱛᱮᱫ ᱟᱞᱮ ᱞᱮ ᱚᱞ ᱦᱚᱪᱚ ᱯᱮ ᱜᱮᱭᱟ᱾ ᱟᱭᱟᱜ ᱦᱚᱭᱛᱳ ᱱᱚᱝᱠᱟᱭ ᱢᱮᱱ ᱦᱚᱪᱚᱭᱮᱫᱟᱭ, ᱢᱟᱱᱮ ᱱᱚᱰᱮ ᱦᱟᱸᱜ ᱚᱱᱩᱢᱚᱛᱤ ᱨᱮᱱᱟᱜ ᱠᱟᱛᱷᱟ ᱱᱩᱭ ᱫᱚᱭ ᱥᱟᱵ ᱨᱟᱠᱟᱵ ᱠᱮᱫᱟᱭ ᱜᱟᱹᱦᱤᱨ ᱫᱚ, ᱡᱮ ᱱᱚᱣᱟ ᱚᱞ ᱦᱚᱴᱚ ᱠᱟᱫᱟ ᱯᱮ, ᱪᱮᱫᱟᱜ ᱯᱮ ᱚᱞ ᱦᱚᱴᱚ ᱠᱟᱫᱟ? ᱱᱚᱣᱟ ᱟᱞᱮ ᱦᱮᱡ ᱠᱟᱛᱮ ᱱᱚᱣᱟ ᱨᱮᱱᱟᱜ ᱢᱤᱢᱟᱝᱥᱟ ᱨᱮ ᱵᱤᱪᱟᱹᱨ ᱦᱚᱴᱚ ᱠᱟᱜ ᱯᱮ, ᱟᱞᱮ ᱵᱩᱡᱷᱟᱹᱣ ᱦᱚᱴᱚ ᱠᱟᱜ ᱯᱮ ᱯᱚᱨᱤᱥᱠᱟᱨ᱾ ᱜᱟᱯᱟ ᱜᱮ ᱦᱤᱡᱩᱜ ᱯᱮ᱾ ᱢᱟᱱᱮ ᱜᱟᱯᱟ ᱦᱟᱸᱜ ᱨᱚᱵᱤᱵᱟᱨ, ᱜᱟᱯᱟ ᱟᱠᱚ ᱥᱩᱱᱩᱢ ᱦᱟᱞᱠᱟᱛᱮ ᱫᱩᱲᱩᱵ ᱞᱮᱠᱟᱱᱟᱜ ᱢᱮᱱᱟᱜ ᱛᱟᱠᱚᱣᱟ, ᱚᱱᱟ ᱦᱚᱛᱮᱡ ᱛᱮ ᱟᱞᱮ ᱦᱚᱨᱚᱵᱚᱨᱚᱭ ᱞᱮ, ᱜᱟᱯᱟ ᱜᱮ ᱦᱤᱡᱩᱜ ᱯᱮ᱾ ᱛᱚ ᱟᱞᱮ ᱞᱮ ᱢᱮᱛᱟ ᱫᱮᱭᱟ, ᱫᱮᱠᱷᱚ, ᱟᱞᱮ ᱫᱚ ᱫᱤᱜᱷᱟ ᱫᱤ ᱠᱟᱹᱢᱤ ᱠᱚᱞᱮ ᱥᱟᱵ ᱠᱟᱫᱟ, ᱛᱮᱦᱮᱧ ᱞᱮ ᱞᱮᱛᱟᱲ ᱠᱟᱹᱢᱤ ᱦᱚᱨᱟ ᱠᱚ ᱪᱟᱞᱟᱜ ᱠᱟᱱᱟ, ᱟᱫᱚ ᱱᱚᱣᱟ ᱦᱟᱸᱜ ᱟᱯᱮᱭᱟᱜ ᱰᱮᱴ ᱞᱮᱠᱟᱛᱮ ᱵᱟᱞᱮ ᱪᱟᱞᱟᱣ ᱜᱚᱫ ᱫᱟᱲᱮᱭᱟᱜᱼᱟ᱾ ᱦᱮᱸ, ᱟᱫᱚ ᱟᱹᱰᱤ ᱠᱤᱪᱷᱩ ᱟᱞᱮ ᱞᱮ ᱞᱟᱹᱭ ᱟᱫᱮᱭᱟ, ᱟᱫᱚ ᱢᱮᱱᱫᱟ, ᱵᱟᱝ, ᱜᱟᱯᱟ ᱦᱤᱡᱩᱜ ᱞᱟᱜᱟᱣ ᱯᱮᱭᱟ᱾ ᱟᱫᱚ ᱢᱮᱱᱫᱟ, ᱟᱪᱪᱷᱟ, ᱥᱳᱢᱵᱟᱨ ᱡᱩᱫᱤ ᱞᱮ ᱫᱤᱱᱟ? ᱟᱫᱚ ᱵᱟᱝ, ᱟᱯᱮ ᱜᱟᱯᱟ ᱜᱮ ᱦᱮᱡ ᱞᱟᱜᱟᱣ ᱯᱮᱭᱟ᱾ ᱟᱫᱚ ᱱᱚᱜᱼᱚ ᱱᱚᱝᱠᱟᱱᱟᱜ, ᱩᱱᱤ ᱦᱟᱸᱜ ᱢᱮᱱᱫᱟ, ᱵᱟᱝ, ᱜᱟᱯᱟ ᱜᱮ ᱦᱮᱡ ᱞᱟᱜᱟᱣ ᱯᱮᱭᱟ, ᱦᱤᱡᱩᱜ ᱜᱮ ᱞᱟᱜᱟᱣ ᱯᱮᱭᱟ, ᱚᱠᱚᱭ ᱚᱞ ᱦᱚᱴᱚ ᱠᱟᱫᱟ? ᱟᱫᱚᱧ ᱢᱮᱱᱫᱟ, ᱴᱷᱤᱠ ᱟᱪᱷᱮ, ᱟᱞᱮ ᱞᱮ ᱪᱟᱞᱟᱜᱼᱟ, ᱟᱞᱮᱭᱟᱜ ᱠᱟᱛᱷᱟ ᱢᱚᱛᱚ ᱟᱞᱮ ᱫᱤᱱ ᱞᱮ ᱯᱷᱮᱞᱟᱣ ᱫᱟ, ᱮᱱᱦᱤᱞᱳᱜ ᱟᱞᱮ ᱞᱮ ᱚᱵᱚᱥᱥᱳᱭ ᱞᱮ ᱪᱟᱞᱟᱜᱼᱟ, ᱮᱠᱫᱚᱢ ᱯᱩᱨᱟᱹ ᱵᱚᱱ ᱜᱟᱞᱢᱟᱨᱟᱣᱟ ᱱᱚᱣᱟ ᱤᱫᱤ ᱠᱟᱛᱮᱫ᱾ ᱟᱫᱚ ᱵᱟᱠᱚ ᱵᱟᱛᱟᱣ ᱫᱟ, ᱟᱫᱚ ᱛᱚ ᱵᱟᱝ, ᱜᱟᱯᱟ ᱜᱮ ᱦᱮᱡ ᱞᱟᱜᱟᱣ ᱯᱮᱭᱟ᱾ ᱟᱫᱚ ᱟᱞᱮ ᱠᱚ ᱚᱧᱪᱚᱞ ᱠᱚᱨᱢᱤ ᱠᱚᱞᱮ ᱜᱟᱞᱢᱟᱨᱟᱣ ᱵᱟᱲᱟ ᱠᱮᱫᱟ᱾ ᱟᱫᱚ ᱞᱮ ᱢᱮᱱᱫᱟ, ᱫᱮᱠᱷᱚ, ᱱᱩᱠᱩ ᱦᱟᱸᱜ ᱚᱱᱟ ᱠᱟᱛᱷᱟ ᱞᱮᱠᱟᱛᱮ ᱠᱚ ᱢᱮᱱᱫᱟ, ᱡᱮᱦᱮᱛᱩ ᱟᱠᱚ ᱠᱚ ᱡᱟᱣᱨᱟᱜ ᱠᱟᱱᱟ, ᱛᱚ ᱥᱳᱞᱳ ᱟᱱᱟ ᱜᱟᱞᱢᱟᱨᱟᱣ ᱢᱤᱫᱴᱮᱱ ᱢᱮᱱᱟᱜ ᱛᱟᱠᱚᱣᱟ, ᱚᱱᱟ ᱞᱟᱥᱟᱲᱦᱮᱫ ᱛᱮᱠᱚ ᱟᱵᱚ ᱠᱚ ᱢᱮᱛᱟ ᱵᱚᱱ ᱠᱟᱱᱟ, ᱟᱵᱚ ᱵᱚᱱ ᱫᱤᱱ ᱠᱚᱣᱟ ᱟᱨ ᱩᱱᱠᱩ ᱫᱚᱠᱚ ᱢᱮᱱ ᱪᱚ, ᱟᱨ ᱚᱱᱟ ᱫᱤᱱ ᱨᱮᱵᱚᱱ ᱪᱟᱞᱟᱜᱼᱟ᱾ ᱟᱫᱚ ᱱᱤᱭᱟᱹ ᱜᱮᱞᱮ ᱜᱚᱴᱟᱣ ᱠᱟᱫᱟ᱾ ᱟᱫᱚ ᱥᱟᱛᱴᱤ ᱟᱹᱛᱩ ᱨᱮ ᱚᱞ ᱠᱟᱛᱮ ᱦᱟᱸᱜ ᱢᱤᱫᱴᱮᱱ ᱟᱹᱛᱩ ᱠᱷᱚᱡ ᱜᱮ ᱱᱚᱝᱠᱟᱱᱟᱜ ᱢᱤᱫᱴᱮᱱ ᱟᱞᱮ ᱨᱮᱥᱯᱚᱱᱰ ᱞᱮ ᱧᱟᱢ ᱠᱟᱫᱟ᱾ ᱟᱫᱚ ᱱᱩᱭ ᱦᱟᱸᱜ ᱥᱩᱡᱤᱛ ᱴᱩᱰᱩ ᱡᱟᱦᱟᱸᱭ, ᱱᱩᱭ ᱫᱚ ᱦᱟᱸᱜ ᱟᱵᱚ ᱥᱮᱸᱜᱮᱞ ᱨᱮᱱᱟᱜ ᱯᱨᱳᱜᱨᱟᱢ ᱠᱚᱨᱮ ᱪᱟᱞᱟᱣ ᱵᱟᱲᱟᱣ ᱠᱟᱱᱟ, ᱨᱟᱺᱪᱤ ᱠᱚ ᱢᱤᱫ ᱫᱷᱟᱣ ᱪᱟᱞᱟᱣ ᱞᱮᱱᱟᱭ᱾ ᱟᱨ ᱥᱮᱸᱜᱮᱞ ᱚᱵᱷᱤᱡᱟᱱ ᱟᱫᱚᱨᱥᱚ ᱱᱤᱛᱤ ᱦᱚᱸᱭ ᱩᱱᱤᱭᱟᱜ ᱵᱚᱦᱚᱜ ᱨᱮ ᱢᱮᱱᱟᱜ ᱜᱮᱭᱟ, ᱢᱮᱱᱠᱷᱟᱱ ᱢᱟᱹᱡᱷᱤ ᱯᱟᱨᱜᱟᱱᱟ ᱢᱚᱦᱚᱞ ᱥᱮᱫ ᱦᱚᱸ ᱴᱟᱱ ᱢᱮᱱᱟᱜ ᱛᱟᱭᱟ, ᱚᱱᱛᱮ ᱦᱚᱸᱭ ᱪᱟᱞᱟᱜ ᱜᱮᱭᱟᱭ ᱥᱮ ᱪᱟᱞᱟᱣ ᱵᱟᱲᱟᱣ ᱠᱟᱱᱟᱭ᱾ ᱟᱫᱚ ᱚᱱᱟ ᱞᱮᱠᱟᱛᱮ ᱦᱟᱸᱜ ᱱᱩᱭ ᱚᱠᱟ ᱞᱮᱠᱟᱭ ᱵᱤᱪᱟᱹᱨᱚᱜ ᱠᱟᱱᱟᱭ ᱟᱨ ᱚᱠᱟ ᱞᱮᱠᱟ ᱦᱟᱸᱜ ᱟᱞᱮ ᱛᱟᱞᱟᱨᱮ ᱦᱟᱸᱜ ᱢᱤᱫᱴᱮᱱ ᱦᱟᱸᱜ ᱦᱚᱭᱛᱳ ᱟᱞᱮ ᱦᱟᱸᱜ ᱤᱱᱟᱹ ᱠᱚ ᱮᱥᱮᱫ ᱞᱮᱭᱟ, ᱪᱮᱫᱟᱜ ᱵᱤᱱ ᱚᱱᱩᱢᱚᱛᱤ ᱯᱮ ᱚᱞᱟ? ᱟᱞᱮ ᱞᱮ ᱡᱟᱞᱮ ᱵᱩᱡᱽ ᱮᱫᱟ, ᱱᱚᱣᱟ ᱨᱮ ᱦᱟᱸᱜ ᱠᱚ ᱱᱟᱥᱮᱱᱟᱜ ᱠᱚ ᱟᱞᱮ ᱠᱚ ᱢᱮᱱ ᱧᱚᱜ ᱞᱮᱭᱟ, ᱪᱮᱫᱟᱜ ᱯᱮ ᱚᱞᱟ ᱵᱤᱱᱟᱹ ᱚᱱᱩᱢᱚᱛᱤ? ᱪᱮᱫᱟᱜ ᱵᱟᱯᱮ ᱞᱟᱹᱭᱟ? ᱞᱟᱹᱭ ᱛᱚ ᱫᱚᱨᱠᱟᱨ ᱛᱟᱦᱮᱸ ᱠᱟᱱᱟ, ᱞᱟᱹᱭ ᱛᱮ ᱪᱮᱫ ᱚᱥᱩᱵᱤᱫᱷᱟ ᱦᱩᱭᱩᱜ ᱠᱟᱱᱟ? ᱪᱮᱫᱟᱜ ᱵᱟᱯᱮ ᱞᱟᱹᱭᱟ? ᱚᱱᱩᱢᱚᱛᱤ ᱪᱮᱫᱟᱜ ᱵᱟᱯᱮ ᱦᱟᱛᱟᱣᱟ? ᱟᱫᱚ ᱟᱞᱮ ᱦᱟᱸᱜ ᱱᱚᱣᱟ ᱞᱮ ᱵᱩᱡᱽ ᱫᱟ ᱦᱟᱸᱜ, ᱱᱚᱣᱟ ᱴᱷᱮᱡ ᱠᱚ ᱪᱟᱯ ᱵᱚᱱᱟ ᱠᱚ ᱦᱟᱸᱜ᱾ ᱟᱫᱚ ᱱᱚᱣᱟ ᱞᱮᱠᱟᱛᱮ ᱟᱞᱮ ᱦᱤᱡᱩᱜ ᱠᱚ ᱪᱟᱞᱟᱜ ᱠᱚ ᱢᱮᱱ ᱟᱠᱟᱫ ᱞᱮᱭᱟ᱾ ᱟᱫᱚ ᱟᱞᱮ ᱦᱟᱸᱜ ᱫᱤᱱ ᱦᱟᱸᱜ ᱟᱹᱣᱨᱤ ᱞᱮ ᱮᱢᱟ ᱠᱚᱣᱟ᱾ ᱟᱫᱚ ᱜᱟᱯᱟ ᱱᱟᱜ ᱛᱮᱫᱚ ᱦᱟᱸᱜ ᱵᱟᱞᱮ ᱪᱟᱞᱟᱣ ᱫᱟᱲᱮᱭᱟᱜᱼᱟ, ᱟᱞᱮ ᱞᱮ ᱫᱤᱱᱟ᱾ ᱟᱨ ᱩᱱᱠᱩ ᱠᱚ ᱢᱮᱱ ᱠᱟᱫᱟ, ᱟᱯᱮ ᱦᱤᱡᱩᱜ ᱜᱮ ᱞᱟᱜᱟᱣ ᱯᱮᱭᱟ, ᱱᱚᱣᱟ ᱨᱮ ᱵᱤᱪᱟᱹᱨ ᱦᱚᱴᱚ ᱠᱟᱜ ᱯᱮ, ᱯᱷᱚᱭᱥᱟᱞᱟ ᱦᱚᱴᱚ ᱠᱟᱜ ᱯᱮ᱾ ᱟᱫᱚ ᱱᱤᱛ ᱫᱷᱟᱹᱵᱤᱡ ᱛᱮ ᱦᱟᱸᱜ ᱱᱚᱣᱟ ᱢᱤᱫᱴᱮᱱ ᱟᱹᱛᱩ ᱨᱮᱜᱮ ᱱᱚᱝᱠᱟᱱᱟᱜ ᱠᱟᱛᱷᱟ ᱦᱮᱡ ᱜᱚᱫ ᱟᱠᱟᱱᱟ᱾ ᱵᱟᱡᱮ ᱠᱚᱫᱚ ᱦᱟᱸᱜ ᱟᱹᱣᱨᱤ ᱠᱚ, ᱵᱟᱠᱚ ᱤᱭᱟᱹ ᱟᱠᱟᱫ ᱞᱮᱭᱟ᱾ ᱟᱫᱚ ᱥᱟᱨ, ᱱᱚᱜᱼᱚ ᱱᱚᱝᱠᱟᱱᱟᱜ ᱥᱟᱛᱴᱤ ᱟᱹᱛᱩ ᱞᱮ ᱚᱞ ᱠᱮᱫᱟ᱾ ᱟᱫᱚ ᱢᱤᱫᱴᱮᱱ ᱟᱹᱛᱩ ᱦᱟᱸᱜ ᱱᱚᱝᱠᱟ ᱠᱚ ᱡᱳᱨ ᱠᱟᱜ ᱞᱮᱭᱟ ᱡᱮ ᱟᱯᱮ ᱦᱤᱡᱩᱜ ᱯᱮ, ᱜᱟᱞᱟᱭ ᱯᱮ, ᱱᱚᱰᱮ ᱯᱷᱚᱭᱥᱟᱞᱟ ᱦᱚᱴᱚ ᱠᱟᱜ ᱯᱮ᱾ ᱟᱫᱚ ᱜᱚᱢᱠᱮ, ᱢᱟ ᱟᱫᱚ ᱱᱤᱭᱟᱹ ᱠᱚᱜᱮ ᱤᱧ ᱯᱟᱥᱴᱟ ᱥᱮᱱ ᱠᱷᱚᱱ ᱱᱚᱣᱟ ᱠᱟᱹᱢᱤ ᱞᱮᱠᱟᱛᱮᱱᱟᱜ ᱨᱤᱯᱳᱨᱴ ᱫᱚ᱾ ᱢᱟ ᱥᱟᱱᱟᱢ ᱠᱚᱜᱮ ᱤᱧ ᱯᱟᱥᱴᱟ ᱠᱷᱚᱱ ᱡᱚᱦᱟᱨ᱾